ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ 26,000 ᱪᱟᱹᱠᱨᱤ ᱵᱟᱹᱛᱤᱞ ᱟᱨ ᱡᱚᱛᱚ ᱠᱷᱚᱱᱟᱜ ᱰᱷᱮᱨ ᱦᱚᱲ ᱠᱚ ᱵᱮᱠᱟᱨ ᱟᱠᱟᱱᱟ᱾ ᱤᱭᱩᱡᱤᱥᱤ ᱦᱟᱜ ᱜᱟᱭᱤᱰᱞᱟᱭᱤᱱ ᱢᱟᱱᱟᱣ ᱠᱟᱛᱮ ᱟᱹᱰᱤ ᱩᱥᱟᱹᱨᱟ ᱯᱚᱱᱚᱛ ᱨᱮ ᱞᱟᱯᱷᱟᱝ ᱥᱮᱪᱮᱫ ᱥᱱᱟᱛᱚᱠ ᱛᱷᱚᱠ ᱨᱮ ᱵᱷᱚᱨᱛᱤ ᱠᱟᱹᱢᱤ ᱦᱚᱨᱟ ᱮᱦᱚᱵᱚᱜᱼᱟ ᱢᱮᱱᱛᱮ ᱥᱮᱪᱮᱫ ᱢᱚᱱᱛᱨᱤ ᱢᱟᱱᱚᱛᱟᱱ ᱵᱨᱟᱛᱛᱚ ᱵᱚᱥᱩ ᱢᱮᱱ ᱟᱠᱟᱫᱟᱭ᱾ ᱛᱮᱦᱮᱧ ᱵᱤᱫᱷᱟᱱ ᱥᱚᱵᱷᱟ ᱨᱮ ᱵᱤᱡᱮᱯᱤ ᱵᱤᱫᱷᱟᱭᱚᱠ ᱵᱤᱥᱥᱚᱱᱟᱛᱷ ᱠᱟᱨᱚᱠ ᱫᱚ ᱱᱤᱛᱚᱜ ᱦᱚᱸ ᱪᱮᱫ ᱠᱚᱞᱮᱡᱽ ᱨᱮ ᱵᱷᱚᱨᱛᱤ ᱠᱟᱹᱢᱤ ᱦᱚᱨᱟ ᱵᱟᱝ ᱮᱦᱚᱵ ᱞᱮᱱᱟ, ᱚᱱᱟ ᱤᱫᱤ ᱠᱟᱛᱮ ᱠᱩᱠᱞᱤᱭ ᱨᱟᱠᱟᱵ ᱠᱮᱫᱟ᱾ ᱵᱷᱚᱨᱛᱤ ᱠᱟᱹᱢᱤ ᱦᱚᱨᱟ ᱵᱤᱞᱚᱢ ᱨᱮᱱᱟᱜ ᱞᱟᱹᱞᱤᱥ ᱠᱷᱟᱹᱨᱤᱡ ᱢᱚᱱᱛᱨᱤ ᱫᱚᱭ ᱢᱮᱱ ᱠᱮᱫᱟ, ᱫᱤᱱ ᱠᱟᱞᱚᱢ ᱚᱱᱞᱟᱭᱤᱱ ᱯᱳᱨᱴᱟᱞ ᱪᱟᱹᱞᱩ ᱞᱮᱱᱟ 19 ᱡᱩᱱ᱾ ᱱᱤᱭᱟᱹ ᱫᱷᱟᱣ ᱥᱮᱪᱮᱫ ᱥᱮᱨᱢᱟ ᱱᱤᱛᱚᱜ ᱦᱚᱸ ᱟᱹᱣᱨᱤ ᱪᱟᱹᱞᱩᱜ ᱠᱷᱟᱹᱛᱤᱨ ᱵᱟᱝ ᱮᱦᱚᱵ ᱟᱠᱟᱱᱟ᱾ ᱳᱵᱤᱥᱤ ᱨᱟᱠᱷᱟ ᱫᱚᱦᱚ ᱤᱫᱤ ᱠᱟᱛᱮ ᱯᱚᱱᱚᱛ ᱨᱮ ᱛᱚᱸᱜᱮ ᱛᱟᱦᱮᱸ ᱞᱮᱱ ᱟᱱᱟᱴ ᱥᱚᱞᱦᱮ ᱨᱮᱱᱟᱜ ᱰᱟᱦᱟᱨ ᱡᱷᱤᱡ ᱮᱱᱟ᱾ ᱵᱤᱫᱷᱟᱱ ᱥᱚᱵᱷᱟ ᱨᱮ ᱛᱮᱦᱮᱧ ᱚᱱᱛᱚᱨᱵᱚᱨᱛᱤ ᱛᱟᱹᱞᱤᱠᱟ ᱨᱮᱱᱟᱜ ᱨᱤᱯᱳᱨᱴ ᱥᱟᱢᱟᱝ ᱠᱮᱫᱟᱭ᱾ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱢᱮᱱ ᱠᱮᱫᱟᱭ, ᱥᱩᱯᱨᱤᱢ ᱠᱳᱨᱴ ᱦᱟᱜ ᱦᱩᱠᱩᱢ ᱢᱟᱱᱟᱣ ᱵᱟᱛᱟᱣ ᱠᱟᱛᱮ ᱜᱮ 140 ᱜᱚᱴᱟᱝ ᱛᱷᱚᱠ ᱥᱮ ᱥᱨᱮᱱᱤ ᱫᱚ ᱳᱵᱤᱥᱤ ᱞᱮᱠᱟᱛᱮ ᱪᱤᱱᱦᱟᱹ ᱟᱠᱟᱱᱟ᱾ ᱟᱨᱦᱚᱸ 50 ᱜᱚᱴᱟᱝ ᱛᱷᱚᱠ ᱪᱮᱛᱟᱱ ᱜᱟᱯᱟᱞᱢᱟᱨᱟᱣ ᱪᱟᱞᱟᱜ ᱠᱟᱱᱟ᱾ ᱞᱟᱦᱟ ᱫᱚ ᱯᱚᱱᱚᱛ ᱨᱮ 17 ᱦᱤᱸᱥ ᱨᱟᱠᱷᱟ ᱛᱟᱦᱮᱸ ᱠᱟᱱᱟ, ᱢᱮᱱᱠᱷᱟᱱ ᱦᱟᱭᱠᱳᱨᱴ ᱟᱜ ᱰᱤᱵᱤᱥᱚᱱ ᱵᱮᱧᱪ ᱦᱩᱠᱩᱢ ᱞᱮᱠᱟᱛᱮ 113 ᱜᱚᱴᱟᱝ ᱛᱷᱚᱠ ᱫᱚ ᱛᱟᱹᱞᱤᱠᱟ ᱠᱷᱚᱱ ᱮᱛᱚᱢ ᱫᱚᱦᱚ ᱮᱱᱟ᱾ ᱚᱱᱟ ᱚᱥᱩᱵᱤᱫᱷᱟ ᱠᱚ ᱥᱟᱦᱟ ᱞᱟᱹᱜᱤᱫ ᱜᱮ ᱯᱚᱱᱚᱛ ᱥᱚᱨᱠᱟᱨ ᱫᱚ ᱥᱩᱯᱨᱤᱢ ᱠᱳᱨᱴ ᱮ ᱥᱮᱱ ᱮᱱᱟ᱾ ᱥᱩᱥᱨᱤᱛᱟ ᱥᱚᱨᱮᱱ ᱟᱨ ᱥᱩᱪᱚᱨᱤᱛᱟ ᱫᱟᱥ ᱫᱚ ᱢᱮᱫᱽᱱᱤᱯᱩᱨ ᱛᱤᱨᱞᱟᱹ ᱛᱷᱟᱱᱟ ᱨᱮ ᱯᱩᱞᱤᱥᱟᱜ ᱱᱟᱦᱟᱪᱟᱨ ᱜᱷᱚᱴᱚᱱ ᱫᱤᱥᱟᱹ ᱠᱳᱞᱠᱟᱛᱟ ᱦᱟᱭᱠᱳᱨᱴ ᱨᱮ ᱥᱤᱴ ᱜᱚᱴᱷᱚᱱ ᱠᱟᱛᱮ ᱛᱩᱱᱠᱷᱤ ᱛᱚᱞᱟᱥ ᱨᱮᱱᱟᱜ ᱦᱩᱠᱩᱢ ᱵᱤᱨᱩᱫᱽ ᱨᱮ ᱰᱤᱵᱤᱥᱚᱱ ᱵᱮᱧᱪ ᱨᱮ ᱟᱹᱯᱤᱞ ᱟᱠᱟᱫᱟ ᱯᱚᱱᱚᱛ᱾ ᱵᱤᱪᱟᱹᱨᱤᱭᱟᱹ ᱛᱤᱨᱛᱷᱚᱝᱠᱚᱨ ᱜᱷᱳᱥ ᱥᱤᱴ ᱜᱚᱴᱷᱚᱱ ᱠᱟᱛᱮ ᱛᱩᱱᱠᱷᱤ ᱛᱚᱞᱟᱥ ᱞᱟᱹᱜᱤᱫ ᱦᱩᱠᱩᱢ ᱮ ᱮᱢ ᱞᱮᱫᱟ᱾ ᱱᱚᱣᱟ ᱵᱤᱨᱩᱫᱽ ᱨᱮ ᱵᱤᱪᱟᱹᱨᱤᱭᱟᱹ ᱛᱚᱯᱚᱵᱨᱚᱛᱚ ᱪᱚᱠᱨᱚᱵᱚᱨᱛᱤ ᱟᱨ ᱵᱤᱪᱟᱹᱨᱤᱭᱟᱹ ᱨᱤᱛᱵᱨᱚᱛᱚ ᱠᱩᱢᱟᱨ ᱢᱤᱛᱨᱚᱣᱟᱜ ᱰᱤᱵᱤᱥᱚᱱ ᱵᱮᱧᱪ ᱨᱮ ᱛᱮᱦᱮᱧ ᱟᱹᱯᱤᱞ ᱠᱮᱫ 17 ᱡᱩᱱ ᱮᱯᱷᱟᱭᱟᱨ ᱠᱚᱯᱤ ᱡᱚᱢᱟ ᱞᱟᱹᱜᱤᱫ ᱦᱩᱠᱩᱢ ᱮᱢ ᱟᱠᱟᱱᱟ᱾ ᱪᱟᱹᱥᱤ ᱠᱚ ᱟᱫᱟ ᱟᱨ ᱨᱟᱹᱥᱩᱱ ᱪᱟᱥ ᱪᱮᱛᱟᱱ ᱨᱟᱹᱥᱠᱟᱹ ᱡᱟᱜᱟᱣ ᱞᱟᱹᱜᱤᱫ ᱵᱤᱥᱮᱥ ᱯᱟᱱᱛᱷᱟᱭ ᱟᱹᱜᱩᱭᱮᱫᱟ ᱥᱚᱨᱠᱟᱨ᱾ ᱱᱚᱣᱟ ᱤᱫᱤ ᱠᱟᱛᱮ ᱢᱩᱠᱷᱭᱚᱢᱚᱱᱛᱨᱤ ᱢᱟᱱᱚᱛᱤᱭᱟ ᱢᱚᱢᱚᱛᱟ ᱵᱮᱱᱟᱨᱡᱤ ᱵᱟᱛᱞᱟᱣ ᱛᱟᱭᱚᱢ ᱫᱚᱠᱷᱤᱱ ᱵᱚᱝᱜᱚ ᱨᱮᱱᱟᱜ ᱟᱭᱢᱟ ᱡᱮᱞᱟ ᱨᱮ ᱯᱟᱱᱛᱷᱟ ᱥᱤᱜᱤᱞ ᱞᱟᱹᱜᱤᱫ ᱠᱟᱹᱢᱤ ᱮᱦᱚᱵ ᱟᱠᱟᱱᱟ ᱢᱮᱱᱛᱮ ᱠᱷᱟᱫᱽᱫᱚ ᱯᱨᱚᱠᱨᱤᱭᱟᱠᱚᱨᱚᱱ ᱟᱨ ᱩᱫᱽᱫᱟᱱ ᱯᱟᱞᱚᱱ ᱫᱚᱯᱛᱚᱨ ᱰᱚᱜᱚᱨ ᱨᱮ ᱵᱟᱲᱟᱭ ᱧᱟᱢ ᱟᱠᱟᱱᱟ᱾ ᱪᱟᱹᱥᱤ ᱠᱚ ᱟᱪᱮᱛ ᱟᱨ ᱵᱷᱚᱨᱡᱟᱱ ᱛᱟᱞᱟᱛᱮ ᱟᱫᱟ ᱟᱨ ᱨᱟᱹᱥᱩᱱ ᱪᱟᱥ ᱵᱟᱲᱦᱟᱣ ᱞᱟᱹᱜᱤᱫ ᱜᱮ ᱱᱚᱣᱟ ᱯᱟᱱᱛᱷᱟ ᱨᱮᱱᱟᱜ ᱟᱥᱚᱞ ᱡᱚᱥ ᱫᱚ᱾ 50 ᱦᱤᱸᱥ ᱦᱟᱹᱵᱤᱡ ᱠᱟᱹᱣᱰᱤ ᱵᱷᱚᱨᱡᱟᱱ ᱨᱮᱱᱟᱜ ᱯᱨᱚᱥᱛᱟᱵ ᱫᱚ ᱠᱟᱹᱣᱰᱤ ᱫᱚᱯᱛᱚᱨ ᱨᱮ ᱵᱷᱮᱡᱟᱜ ᱠᱟᱱᱟ᱾ ᱥᱟᱭ ᱮᱢ ᱞᱮᱱᱠᱷᱟᱱ ᱜᱮ ᱯᱟᱱᱛᱷᱟ ᱫᱚ ᱪᱟᱹᱞᱩᱜᱼᱟ᱾ ᱩᱞᱴᱟᱹᱰᱟᱸᱜᱟ ᱛᱷᱟᱱᱟ ᱴᱚᱴᱷᱟ ᱨᱮ ᱦᱚᱞᱟ ᱧᱤᱫᱟᱹ ᱢᱤᱫ ᱚᱲᱟᱜ ᱠᱷᱚᱱ 1 ᱠᱟᱨᱳᱲ ᱴᱟᱠᱟ ᱜᱚᱱᱚᱝ ᱟᱱᱟᱜ ᱥᱚᱱᱟ ᱟᱨ ᱦᱤᱨᱟᱹ ᱨᱮᱱᱟᱜ ᱜᱚᱭᱱᱟ ᱟᱨ 1 ᱞᱟᱠᱷ ᱴᱟᱠᱟ ᱠᱚ ᱰᱟᱠᱟᱛ ᱟᱠᱟᱫᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛ ᱟᱸᱡᱚᱢ ᱛᱟᱵᱚᱱ ᱮᱱᱰ ᱳᱢᱮᱱ ᱦᱮᱞᱛᱷ ᱵᱟᱵᱚᱫ ᱛᱮ ᱥᱚᱞᱢᱟ ᱥᱚᱨᱮᱱ ᱥᱟᱶ ᱠᱩᱠᱞᱤ ᱨᱚᱯᱚᱲ᱾ ᱠᱩᱠᱞᱤ ᱨᱮᱫᱚ ᱟᱞᱞᱟᱫᱮ ᱢᱩᱨᱢᱩ᱾ ᱥᱟᱱᱛᱟᱲᱤ ᱟᱠᱷᱲᱟ ᱨᱮ ᱱᱮᱣᱛᱟ ᱦᱩᱭ ᱟᱠᱟᱱᱟ ᱢᱟᱱᱚᱛᱤᱭᱟᱹ ᱥᱚᱞᱢᱟ ᱥᱚᱨᱮᱱ᱾ ᱥᱚᱞᱢᱟ ᱥᱚᱨᱮᱱ ᱫᱚ ᱭᱳᱜᱟ ᱛᱷᱮᱨᱟᱯᱤᱥᱴ, ᱥᱟᱭᱠᱳᱞᱚᱡᱤᱠᱟᱞ ᱠᱟᱣᱩᱱᱥᱤᱞᱟᱨ ᱠᱟᱱᱟᱭ᱾ ᱛᱮᱦᱮᱧ ᱥᱟᱱᱛᱟᱲᱤ ᱟᱠᱷᱲᱟ ᱨᱮᱭᱟᱜ ᱜᱟᱞᱢᱟᱨᱟᱣ ᱥᱟᱛᱟᱢ ᱫᱚ ᱦᱩᱭᱩᱜ ᱠᱟᱱᱟ ᱭᱳᱜᱟ ᱟᱨ ᱛᱤᱨᱞᱟᱹ ᱠᱚᱣᱟᱜ ᱥᱟᱶᱟᱨ᱾ ᱢᱟ ᱮᱱᱠᱷᱟᱱ ᱥᱟᱹᱜᱩᱱ ᱫᱟᱨᱟᱢ, ᱡᱚᱦᱟᱨ᱾ ᱡᱚᱦᱟᱨ᱾ ᱯᱳᱭᱞᱳ ᱨᱮᱜᱮ ᱵᱟᱰᱟᱭ ᱥᱟᱱᱟᱧ ᱠᱟᱱᱟ, ᱭᱳᱜᱟ ᱫᱚ ᱪᱮᱫ? ᱭᱳᱜᱟ ᱥᱚᱵᱫᱚ ᱥᱚᱝᱥᱠᱨᱤᱛ ᱥᱚᱵᱫᱚ ᱭᱩᱡᱽ ᱠᱷᱚᱱᱟᱜ ᱦᱮᱡ ᱠᱟᱱᱟ, ᱡᱟᱦᱟᱸ ᱨᱮᱱᱟᱜ ᱢᱟᱱᱮ ᱦᱩᱭᱩᱜ ᱠᱟᱱᱟ ᱤᱭᱩᱱᱤᱴᱤ ᱚᱨ ᱣᱟᱱᱱᱮᱥ᱾ ᱱᱚᱣᱟ ᱨᱮᱱᱟᱜ ᱥᱯᱤᱨᱤᱪᱩᱣᱟᱞ ᱢᱤᱱᱤᱝ ᱫᱚ ᱦᱩᱭᱩᱜ ᱠᱟᱱᱟ ᱤᱱᱰᱤᱵᱷᱤᱡᱩᱣᱟᱞ ᱠᱚᱱᱥᱤᱭᱟᱥᱱᱮᱥ ᱥᱟᱞᱟᱜ ᱦᱟᱭᱟᱨ ᱠᱚᱱᱥᱤᱭᱟᱥᱱᱮᱥ ᱨᱮᱱᱟᱜ ᱢᱤᱫᱴᱟᱝ ᱥᱚᱝᱡᱳᱜᱽ ᱥᱛᱷᱟᱯᱚᱱ᱾ ᱯᱨᱮᱠᱴᱤᱠᱮᱞ ᱞᱮᱵᱮᱞ ᱨᱮᱫᱚ ᱱᱚᱣᱟ ᱫᱚ ᱟᱵᱚᱣᱟᱜ ᱦᱚᱲᱢᱚ, ᱢᱚᱱᱮ, ᱤᱢᱳᱥᱚᱱ, ᱱᱚᱣᱟ ᱨᱮᱱᱟᱜ ᱢᱤᱫᱴᱟᱝ ᱵᱮᱞᱮᱱᱥ ᱞᱟᱹᱜᱤᱫ ᱢᱤᱫᱴᱟᱝ ᱯᱟᱱᱛᱷᱟ ᱫᱚ ᱦᱩᱭᱩᱜ ᱠᱟᱱᱟ ᱭᱳᱜᱟ᱾ ᱢᱟᱹᱱᱢᱤ ᱡᱤᱭᱚᱱ ᱨᱮ ᱚᱱᱟ ᱨᱮᱱᱟᱜ ᱞᱟᱹᱠᱛᱤ ᱫᱚ ᱪᱮᱫᱟᱜ? ᱛᱚ ᱭᱳᱜᱟ ᱫᱚ ᱢᱤᱫᱴᱟᱝ ᱮᱢᱚᱱ ᱢᱤᱫᱴᱟᱝ ᱯᱟᱱᱛᱷᱟ ᱠᱟᱱᱟ, ᱦᱚᱲᱢᱚ, ᱢᱚᱱᱮ, ᱤᱢᱳᱥᱚᱱ, ᱱᱚᱣᱟ ᱠᱚ ᱢᱤᱫᱴᱟᱝ ᱥᱚᱝᱡᱳᱜᱽ ᱥᱛᱷᱟᱯᱚᱱ ᱦᱩᱭᱩᱜᱼᱟ᱾ ᱱᱚᱣᱟ ᱨᱮ ᱢᱤᱫᱴᱟᱝ ᱵᱮᱞᱮᱱᱥ ᱦᱤᱡᱩᱜᱼᱟ᱾ ᱚᱱᱟ ᱥᱟᱶᱛᱮ ᱟᱵᱚᱣᱟᱜ ᱟᱛᱢᱟ, ᱟᱵᱚᱣᱟᱜ ᱡᱤᱣᱤ, ᱱᱚᱣᱟ ᱦᱚᱸ ᱢᱤᱫᱴᱟᱝ ᱵᱷᱟᱜᱮ ᱫᱤᱥᱟᱹ ᱥᱮ ᱢᱟᱱᱮ ᱵᱷᱟᱜᱮ ᱢᱤᱫᱴᱟᱝ ᱥᱴᱮᱴ ᱨᱮ ᱛᱟᱦᱮᱱᱟ᱾ ᱛᱚ ᱱᱚᱝᱠᱟ ᱟᱵᱚ ᱢᱟᱹᱱᱢᱤ ᱡᱤᱭᱚᱱ ᱨᱮ ᱵᱤᱥᱮᱥ ᱠᱟᱭᱛᱮ ᱡᱩᱣᱟᱹᱱ ᱜᱤᱫᱽᱨᱟᱹ ᱠᱚ ᱭᱳᱜᱟ ᱫᱟᱨᱟᱭ ᱛᱮ ᱱᱚᱣᱟ ᱪᱚᱧᱪᱚᱞ ᱢᱚᱱᱮ ᱥᱛᱷᱤᱨ ᱜᱟᱱᱚᱜᱼᱟ᱾ ᱦᱮᱸ, ᱮᱠᱫᱚᱢ ᱜᱮ᱾ ᱛᱚ ᱭᱳᱜᱟ ᱨᱮᱱᱟᱜ ᱮᱠᱫᱚᱢ ᱯᱨᱚᱛᱷᱚᱢ ᱨᱮᱜᱮ ᱡᱟᱦᱟᱸ ᱫᱚ ᱞᱟᱹᱭ, ᱢᱟᱱᱮ ᱚᱥᱴᱟᱝᱜᱚ ᱡᱳᱜᱽ ᱨᱮᱱᱟᱜ ᱯᱨᱚᱛᱷᱚᱢ ᱥᱴᱮᱡᱽ ᱡᱟᱦᱟᱸ ᱫᱚ ᱞᱟᱹᱭ ᱠᱟᱱᱟ ᱠᱤ ᱭᱚᱢᱟ, ᱦᱮᱸ, ᱭᱚᱢᱟ ᱢᱟᱱᱮ ᱥᱚᱝᱡᱚᱢ᱾ ᱭᱚᱢᱟ ᱨᱮᱫᱚ ᱯᱟᱸᱪᱴᱤ ᱫᱷᱟᱯ ᱢᱮᱱᱟᱜᱼᱟ, ᱡᱮᱢᱚᱱ ᱚᱦᱤᱝᱥᱟ, ᱥᱚᱛᱛᱚ, ᱚᱥᱛᱮᱭᱚ, ᱵᱨᱚᱦᱢᱚᱪᱚᱨᱡᱚ, ᱚᱯᱚᱨᱤᱜᱨᱚᱦᱚ᱾ ᱛᱚ ᱱᱚᱣᱟ ᱨᱮᱱᱟᱜ ᱚᱯᱚᱨᱤᱜᱨᱚᱦᱚ, ᱱᱚᱣᱟ ᱥᱴᱮᱯ ᱨᱮᱫᱚ ᱦᱩᱭᱩᱜ ᱠᱟᱱᱟ ᱠᱤ ᱡᱟᱦᱟᱸ ᱞᱟᱹᱠᱛᱤ ᱢᱮᱱᱟᱜᱼᱟ ᱚᱱᱟ ᱠᱷᱚᱱ ᱫᱚ ᱤᱧ ᱫᱚ ᱮᱴᱟᱜ ᱟᱨᱦᱚᱸ ᱵᱮᱥᱤ ᱡᱟᱦᱟᱱᱟᱜ ᱡᱩᱫᱤ ᱵᱟᱝ ᱞᱟᱹᱠᱛᱤ ᱛᱟᱦᱮᱱᱟ ᱛᱟᱦᱚᱞᱮ ᱠᱤᱱᱛᱩ ᱵᱟᱹᱧ ᱦᱟᱛᱟᱣᱟ᱾ ᱱᱚᱣᱟ ᱫᱚ ᱢᱤᱫᱴᱟᱝ ᱢᱮᱱᱴᱟᱞ ᱰᱤᱥᱤᱯᱞᱤᱱ, ᱢᱚᱱᱮ ᱨᱮᱱᱟᱜ ᱰᱤᱥᱤᱯᱞᱤᱱ ᱨᱮ ᱦᱤᱡᱩᱜ ᱠᱟᱱᱟ᱾ ᱦᱮᱸ, ᱱᱚᱣᱟ ᱫᱚ ᱭᱳᱜᱟ ᱨᱮᱱᱟᱜ ᱮᱠᱫᱚᱢ ᱯᱨᱚᱛᱷᱚᱢ ᱫᱷᱟᱯ ᱨᱮᱜᱮ ᱱᱚᱣᱟᱴᱟᱜ ᱢᱮᱱᱟᱜᱼᱟ᱾ ᱯᱚᱨᱮ ᱨᱮᱱᱟᱜ ᱡᱮᱢᱚᱱ ᱟᱥᱚᱱ, ᱯᱨᱟᱱᱟᱭᱟᱢ, ᱯᱨᱚᱛᱛᱟᱦᱟᱨ, ᱦᱮᱸ, ᱮᱵᱚᱝ ᱱᱚᱣᱟ ᱢᱮᱱᱴᱟᱞ ᱰᱤᱥᱤᱯᱞᱤᱱ ᱫᱚ ᱠᱚᱨᱟᱣ ᱯᱚᱨᱮᱛᱮ, ᱦᱮᱸ, ᱡᱩᱫᱤ ᱠᱚᱢ ᱵᱮᱥᱤ ᱠᱚᱨᱟᱣ ᱦᱩᱭᱱᱟ, ᱛᱟᱨᱯᱚᱨ ᱡᱚᱠᱷᱚᱱ ᱟᱥᱚᱱ ᱠᱚᱵᱚᱱ ᱠᱚᱨᱟᱣ ᱮᱫᱟ ᱵᱟ ᱢᱮᱰᱤᱴᱮᱥᱚᱱ ᱡᱚᱠᱷᱚᱱ ᱵᱚᱱ ᱠᱚᱨᱟᱣ ᱮᱫᱟ, ᱛᱚᱠᱷᱚᱱ ᱠᱤᱱᱛᱩ ᱢᱚᱱᱮ ᱨᱮᱱᱟᱜ ᱡᱟᱦᱟᱸ ᱪᱚᱧᱪᱚᱞ ᱵᱷᱟᱵᱽ ᱦᱤᱡᱩᱜ ᱠᱟᱱᱟ, ᱦᱮᱸ, ᱚᱱᱟ ᱪᱚᱧᱪᱚᱞ ᱵᱷᱟᱵᱽ ᱠᱤᱱᱛᱩ ᱫᱷᱤᱨᱮ ᱫᱷᱤᱨᱮ ᱠᱚᱢᱚᱜᱼᱟ᱾ ᱩᱱᱤ ᱫᱚ ᱯᱷᱳᱠᱟᱥ ᱵᱟᱲᱟᱜ ᱛᱟᱭᱟ, ᱠᱚᱱᱥᱮᱱᱴᱨᱮᱥᱚᱱ ᱵᱟᱲᱟᱜ ᱛᱟᱭᱟ, ᱦᱮᱸ, ᱮᱵᱚᱝ ᱚᱱᱟ ᱯᱚᱨᱮ ᱟᱵᱟᱨ ᱥᱟᱫᱷᱭᱟᱭ ᱡᱟᱦᱟᱸ ᱢᱤᱫᱴᱟᱝ ᱥᱴᱮᱯ ᱢᱮᱱᱟᱜ ᱛᱟᱭᱟ, ᱥᱟᱫᱷᱭᱟᱭ ᱨᱮᱫᱚ ᱱᱤᱡᱮᱠᱮ ᱚᱫᱽᱫᱷᱚᱭᱚᱱ ᱠᱚᱨᱟ, ᱦᱮᱸ, ᱤᱧ ᱪᱮᱫ ᱠᱟᱹᱱᱟᱹᱧ, ᱤᱧ ᱪᱮᱫ ᱤᱧ ᱠᱚᱨᱟᱣ ᱮᱫᱟ, ᱦᱮᱸ, ᱤᱧ ᱚᱠᱟᱴᱟᱜ ᱴᱷᱤᱠ ᱠᱟᱹᱢᱤᱧ ᱠᱚᱨᱟᱣ ᱮᱫᱟ, ᱚᱠᱟᱴᱟᱜ ᱵᱷᱩᱞ ᱠᱟᱹᱢᱤᱧ ᱠᱚᱨᱟᱣ ᱮᱫᱟ, ᱚᱱᱟ ᱤᱫᱤ ᱠᱟᱛᱮ ᱟᱭᱟᱜ ᱢᱤᱫᱴᱟᱝ ᱪᱮᱛᱚᱱᱟ ᱦᱤᱡᱩᱜ ᱛᱟᱭᱟ ᱠᱤ ᱚᱠᱟᱴᱟᱜ ᱤᱧ ᱴᱷᱤᱠ ᱠᱚᱨᱟᱣ ᱫᱟᱹᱧ, ᱚᱠᱟᱴᱟᱜ ᱵᱷᱩᱞᱤᱧ ᱠᱚᱨᱟᱣ ᱮᱫᱟ, ᱦᱮᱸ᱾ ᱛᱚ ᱭᱳᱜᱟ ᱨᱮᱱᱟᱜ ᱱᱚᱣᱟ ᱫᱚ ᱢᱮᱱᱴᱟᱞ ᱰᱤᱥᱤᱯᱞᱤᱱ ᱨᱮ ᱯᱟᱲᱟᱜ ᱠᱟᱱᱟ᱾ ᱛᱚ ᱡᱮᱨᱚᱠᱚᱢ ᱟᱥᱚᱱ ᱯᱨᱮᱠᱴᱤᱥ ᱛᱟᱞᱟ ᱛᱮᱦᱚᱸ ᱵᱤᱵᱷᱤᱱᱱᱚ ᱨᱚᱠᱚᱢ ᱵᱨᱮᱱ ᱨᱮᱱᱟᱜ ᱢᱤᱫᱴᱟᱝ ᱪᱮᱧᱡᱽ ᱦᱤᱡᱩᱜ ᱠᱟᱱ ᱛᱟᱭᱟ, ᱚᱱᱟ ᱛᱟᱞᱟᱛᱮ ᱟᱭᱟᱜ ᱪᱤᱱᱛᱟ ᱵᱷᱟᱵᱽᱱᱟ ᱨᱮᱱᱟᱜ ᱯᱚᱨᱤᱵᱚᱨᱛᱚᱱ ᱦᱤᱡᱩᱜ ᱠᱟᱱ ᱛᱟᱭᱟ, ᱮᱵᱚᱝ ᱚᱱᱟ ᱪᱤᱱᱛᱟ ᱵᱷᱟᱵᱽᱱᱟ ᱨᱮᱱᱟᱜ ᱯᱚᱨᱤᱵᱚᱨᱛᱚᱱ ᱛᱟᱞᱟᱛᱮ ᱠᱤᱱᱛᱩ ᱡᱟᱦᱟᱸ ᱪᱚᱧᱪᱚᱞ ᱵᱷᱟᱵᱽ ᱦᱤᱡᱩᱜ ᱠᱟᱱ ᱛᱟᱭᱟ, ᱚᱱᱟ ᱠᱤᱱᱛᱩ ᱠᱚᱢ ᱤᱫᱤ ᱫᱟᱲᱮᱭᱟᱜᱼᱟ᱾ ᱟᱪᱪᱷᱟ, ᱵᱮᱥ᱾ ᱱᱚᱜᱼᱚᱭ ᱡᱮ ᱭᱳᱜᱟ, ᱭᱳᱜᱟ ᱚᱠᱟ ᱩᱢᱮᱨ ᱠᱷᱚᱱ ᱮᱦᱚᱵ ᱞᱮᱠᱷᱟᱱ ᱱᱟᱯᱟᱭ ᱦᱩᱭᱩᱜᱼᱟ? ᱭᱳᱜᱟ ᱨᱮᱱᱟᱜ ᱮᱦᱚᱵ ᱨᱮᱱᱟᱜ ᱠᱳᱱᱳ ᱠᱤᱱᱛᱩ ᱯᱟᱨᱴᱤᱠᱩᱞᱟᱨ ᱮᱡᱽ ᱵᱟᱹᱱᱩᱜᱼᱟ, ᱠᱤᱱᱛᱩ ᱨᱤᱥᱟᱨᱪᱟᱨ ᱠᱚ ᱞᱟᱹᱭ ᱮᱫᱟ ᱠᱤ 5 ᱵᱟ 6 ᱵᱚᱪᱷᱚᱨ ᱵᱚᱭᱚᱥ ᱠᱷᱚᱱ ᱫᱚ ᱭᱳᱜᱟ ᱠᱚᱨᱟᱣ ᱫᱚ ᱵᱷᱟᱜᱮ ᱜᱮᱭᱟ᱾ ᱟᱨ ᱡᱮ ᱠᱳᱱᱳ ᱵᱚᱭᱚᱥ ᱨᱮᱜᱮ ᱭᱳᱜᱟ ᱫᱚ ᱮᱛᱚᱦᱚᱵ ᱫᱟᱲᱮᱭᱟᱜᱼᱟᱭ᱾ ᱟᱪᱪᱷᱟ᱾ ᱡᱚᱠᱷᱚᱱ ᱢᱤᱫᱴᱟᱝ ᱜᱤᱫᱽᱨᱟᱹ 5 ᱵᱚᱪᱷᱚᱨ ᱠᱷᱚᱱ ᱡᱚᱠᱷᱚᱱ ᱥᱮᱬᱟᱭᱮᱫᱟᱭ, ᱛᱚᱠᱷᱚᱱ ᱠᱤᱱᱛᱩ ᱟᱭᱟᱜ ᱡᱟᱦᱟᱸ ᱵᱚᱰᱤ ᱨᱮᱱᱟᱜ ᱥᱤᱥᱴᱮᱢ ᱢᱮᱱᱟᱜ ᱛᱟᱭᱟ, ᱦᱮᱸ, ᱚᱱᱟ ᱠᱤᱱᱛᱩ ᱟᱹᱰᱤ ᱯᱨᱚᱯᱟᱨᱞᱤ ᱯᱷᱟᱝᱥᱚᱱᱤᱝ ᱦᱩᱭᱩᱜ ᱛᱟᱭᱟ᱾ ᱡᱮᱢᱚᱱ ᱵᱞᱟᱰ ᱥᱟᱨᱠᱩᱞᱮᱥᱚᱱ ᱵᱷᱟᱜᱮ ᱦᱩᱭᱩᱜ ᱠᱟᱱ ᱛᱟᱭᱟ, ᱡᱟᱝ ᱨᱮᱱᱟᱜ ᱦᱮᱞᱛᱷ ᱵᱷᱟᱜᱮ ᱦᱩᱭᱩᱜ ᱠᱟᱱ ᱛᱟᱭᱟ, ᱩᱱᱤᱭᱟᱜ ᱤᱱᱡᱩᱨᱤ ᱨᱮᱱᱟᱜ ᱨᱤᱥᱠ ᱡᱟᱦᱟᱸ ᱢᱮᱱᱟᱜ ᱛᱟᱭᱟ, ᱚᱱᱟ ᱫᱚ ᱠᱚᱢᱚᱜ ᱠᱟᱱ ᱛᱟᱭᱟ, ᱟᱵᱟᱨ ᱯᱚᱥᱪᱟᱨ ᱵᱷᱟᱜᱮ ᱦᱩᱭᱩᱜ ᱠᱟᱱ ᱛᱟᱭᱟ, ᱥᱯᱟᱭᱱᱟᱞ ᱮᱞᱟᱭᱤᱱᱢᱮᱱᱴ ᱠᱚ ᱵᱷᱟᱜᱮ ᱦᱩᱭᱩᱜ ᱠᱟᱱ ᱛᱟᱭᱟ, ᱠᱳᱨ ᱢᱟᱥᱮᱞᱥ ᱠᱚ ᱵᱷᱟᱜᱮ ᱛᱟᱦᱮᱱ ᱛᱟᱭᱟ, ᱚᱠᱥᱤᱡᱮᱱ ᱥᱟᱯᱞᱟᱭ ᱵᱷᱟᱜᱮ ᱛᱟᱦᱮᱱ ᱛᱟᱭᱟ, ᱟᱵᱟᱨ ᱞᱟᱝ ᱠᱮᱯᱟᱥᱤᱴᱤ, ᱢᱟᱱᱮ ᱢᱤᱫᱴᱟᱝ ᱜᱤᱫᱽᱨᱟᱹ ᱡᱩᱫᱤ ᱞᱟᱦᱟ ᱠᱷᱚᱱ ᱮᱠᱫᱚᱢ 5 ᱵᱚᱪᱷᱚᱨ ᱩᱢᱮᱨ ᱠᱷᱚᱱ ᱡᱩᱫᱤ ᱥᱮᱬᱟᱭᱟᱭ, ᱛᱟᱦᱚᱞᱮ ᱠᱤᱱᱛᱩ ᱯᱷᱤᱡᱤᱠᱮᱞ ᱞᱮᱵᱮᱞ ᱨᱮ ᱢᱤᱫᱴᱟᱝ ᱤᱢᱯᱨᱩᱵᱷᱢᱮᱱᱴ ᱟᱭᱟᱜ ᱧᱮᱞᱚᱜ ᱠᱟᱱ ᱛᱟᱭᱟ, ᱢᱮᱱᱴᱟᱞ ᱞᱮᱵᱮᱞ ᱨᱮᱦᱚᱸ ᱢᱤᱫᱴᱟᱝ ᱤᱢᱯᱨᱩᱵᱷᱢᱮᱱᱴ ᱛᱟᱦᱮᱱᱟ᱾ ᱛᱚ ᱩᱱᱤ ᱟᱭᱟᱜ ᱮᱰᱩᱠᱮᱥᱚᱱ ᱵᱟ ᱮᱴᱟᱜ ᱡᱟᱭᱜᱟ ᱨᱮ, ᱢᱟᱱᱮ ᱥᱳᱥᱟᱭᱴᱤ ᱨᱮᱦᱚᱸ ᱡᱟᱦᱟᱸ ᱢᱟᱱᱮ ᱥᱳᱥᱟᱞ ᱠᱟᱱᱮᱠᱥᱚᱱ ᱠᱚ ᱟᱭᱟᱜ ᱠᱤᱱᱛᱩ ᱵᱷᱟᱜᱮ ᱦᱩᱭᱩᱜ ᱛᱟᱭᱟ᱾ ᱚᱱᱟ ᱫᱚ ᱢᱤᱫᱴᱟᱝ ᱮᱰᱵᱷᱟᱱᱥᱢᱮᱱᱴ ᱛᱚ ᱛᱟᱦᱮᱱ ᱜᱮᱛᱟᱭᱟ, ᱠᱤᱱᱛᱩ ᱦᱚᱭᱛᱳ ᱥᱯᱤᱨᱤᱪᱩᱣᱟᱞ ᱫᱤᱠ ᱡᱟᱦᱟᱸ ᱨᱮᱫᱚ ᱟᱵᱚ ᱢᱟᱱᱮ ᱭᱳᱜᱟ ᱨᱮᱱᱟᱜ ᱡᱟᱦᱟᱸ ᱠᱚ ᱞᱟᱹᱭ ᱮᱫᱟ ᱡᱮ ᱥᱚᱪᱪᱤᱫᱟᱱᱚᱱᱫᱚ ᱥᱚᱨᱩᱯ ᱧᱮᱞ ᱞᱟᱹᱜᱤᱫ ᱢᱤᱫᱴᱟᱝ ᱯᱟᱱᱛᱷᱟ, ᱦᱮᱸ, ᱚᱱᱟ ᱦᱚᱭᱛᱳ ᱚᱱᱟ ᱥᱴᱮᱡᱽ ᱨᱮᱫᱚ ᱵᱟ ᱦᱚᱯᱚᱱ ᱥᱴᱮᱡᱽ ᱠᱷᱚᱱ ᱫᱚ ᱦᱚᱭᱛᱳ ᱩᱱᱤ ᱫᱚ ᱵᱟᱭ ᱩᱯᱚᱞᱚᱵᱽᱫᱷᱤ ᱫᱟᱲᱮᱭᱟᱜᱼᱟ᱾ ᱚᱱᱟ ᱠᱤᱱᱛᱩ ᱟᱵᱟᱨ ᱡᱚᱛᱚ ᱮᱡᱽ ᱦᱩᱭᱩᱜᱼᱟ, ᱵᱚᱭᱚᱥ ᱯᱚᱨᱮ ᱠᱤᱱᱛᱩ ᱚᱱᱟ ᱩᱯᱚᱞᱚᱵᱽᱫᱷᱤ ᱨᱮᱱᱟᱜ ᱢᱤᱫᱴᱟᱝ ᱡᱟᱭᱜᱟ ᱵᱟᱹᱲᱛᱤᱜᱼᱟ᱾ ᱦᱮᱸ, ᱠᱤᱱᱛᱩ ᱡᱟᱦᱟᱸᱭ ᱵᱮᱥᱤ ᱵᱚᱭᱚᱥ ᱛᱮ ᱠᱚᱨᱟᱣ ᱫᱟᱭ, ᱦᱮᱸ, ᱛᱟᱦᱚᱞᱮ ᱟᱭᱟᱜ ᱦᱚᱭᱛᱳ ᱪᱮᱫ ᱱᱤᱰ, ᱚᱠᱟ ᱞᱟᱹᱠᱛᱤ ᱠᱷᱟᱹᱛᱤᱨ ᱩᱱᱤ ᱚᱱᱟ ᱵᱚᱭᱚᱥ ᱠᱷᱚᱱ ᱠᱚᱨᱟᱣ ᱫᱟᱭ, ᱦᱮᱸ, ᱚᱱᱟ ᱞᱟᱹᱠᱛᱤ ᱦᱚᱭᱛᱳ ᱯᱩᱨᱟᱹᱜᱼᱟ᱾ ᱦᱮᱸ, ᱦᱚᱭᱛᱳ ᱩᱱᱤᱭᱟᱜ ᱜᱚᱱᱴᱷᱮ ᱦᱟᱹᱥᱩ ᱠᱟᱱ ᱛᱟᱭᱟ ᱵᱟ ᱦᱟᱭ ᱯᱨᱮᱥᱟᱨ ᱢᱮᱱᱟᱜ ᱛᱟᱭᱟ ᱵᱟ ᱡᱟᱦᱟᱱᱟᱜ PCOD, ᱡᱟᱦᱟᱱᱟᱜ ᱚᱥᱩᱵᱤᱫᱷᱟ ᱱᱚᱝᱠᱟᱱ ᱢᱮᱱᱟᱜ ᱛᱟᱭᱟ, ᱛᱚ ᱚᱱᱟ ᱦᱚᱭᱛᱳ ᱵᱮᱥ ᱛᱟᱞᱟ ᱛᱮᱜᱮ ᱚᱱᱟ ᱥᱯᱤᱨᱤᱪᱩᱣᱟᱞ ᱜᱨᱳᱛᱷ ᱦᱚᱸ ᱦᱩᱭᱩᱜ ᱠᱟᱱ ᱛᱟᱭᱟ᱾ ᱦᱮᱸ, ᱡᱟᱦᱟᱸ ᱢᱟᱱᱮ ᱢᱤᱫᱴᱟᱝ ᱛᱚ ᱠᱟᱨᱚᱱ ᱦᱩᱭᱩᱜᱼᱟ ᱥᱮ, ᱡᱮ ᱡᱳᱜᱟ ᱪᱮᱫᱟᱜ ᱤᱧ ᱠᱚᱨᱟᱣᱟ᱾ ᱛᱚ ᱚᱱᱟ ᱡᱚᱠᱷᱚᱱ ᱠᱟᱨᱚᱱ ᱦᱚᱭᱛᱳ ᱚᱱᱟ ᱯᱷᱤᱡᱤᱠᱮᱞ ᱞᱮᱵᱮᱞ ᱛᱮ ᱦᱚᱲᱢᱚ ᱦᱚᱭᱛᱳ ᱵᱟᱝ ᱵᱮᱥ ᱛᱟᱭᱟ ᱵᱟ ᱢᱚᱱᱮ ᱦᱚᱭᱛᱳ ᱵᱟᱝ ᱵᱮᱥ ᱛᱟᱭᱟ, ᱛᱚ ᱚᱱᱟ ᱵᱮᱥ ᱞᱟᱹᱜᱤᱫ ᱦᱚᱭᱛᱳ ᱠᱚᱨᱟᱣ ᱫᱟᱭ, ᱠᱤᱱᱛᱩ ᱚᱱᱟ ᱠᱚᱨᱟᱣ ᱤᱫᱤ ᱛᱮ ᱥᱯᱤᱨᱤᱪᱩᱣᱟᱞ ᱜᱨᱳᱛᱷ ᱡᱟᱦᱟᱸ ᱭᱳᱜᱟ ᱨᱮᱱᱟᱜ ᱢᱮᱱ ᱩᱫᱽᱫᱮᱥᱥᱚ, ᱡᱮ ᱟᱵᱚᱣᱟᱜ ᱵᱷᱤᱛᱤᱨ ᱨᱮᱱᱟᱜ ᱡᱟᱦᱟᱸᱭ ᱮᱠᱫᱚᱢ ᱵᱨᱚᱦᱢᱚ ᱡᱟᱦᱟᱸᱭ ᱢᱮᱱᱟᱭᱟ, ᱩᱱᱤ ᱵᱚᱱ ᱩᱯᱚᱞᱚᱵᱽᱫᱷᱤ ᱫᱟᱲᱮᱭᱟᱜᱼᱟ, ᱚᱱᱟ ᱫᱚ ᱠᱚᱨᱟᱣ ᱫᱟᱲᱮᱭᱟᱜᱼᱟ, ᱚᱱᱟ ᱨᱮᱱᱟᱜ ᱩᱯᱚᱞᱚᱵᱽᱫᱷᱤ ᱫᱚ ᱦᱩᱭ ᱫᱟᱲᱮᱭᱟᱜ ᱛᱟᱭᱟ᱾ ᱵᱮᱥ, ᱟᱢ ᱭᱳᱜᱟ ᱛᱷᱮᱨᱟᱯᱤᱥᱴ ᱦᱤᱥᱟᱹᱵ ᱛᱮ ᱞᱟᱹᱭ ᱟᱞᱮ ᱢᱮ, ᱨᱟᱱ ᱵᱚᱫᱚᱞ ᱛᱮ ᱥᱮ ᱨᱟᱱ ᱥᱟᱶᱛᱮ ᱭᱳᱜᱟ ᱠᱚᱨᱟᱣ ᱠᱟᱛᱮ ᱛᱤᱱᱟᱹᱜ ᱴᱟ ᱦᱚᱲ ᱞᱟᱵᱷ ᱠᱚ ᱧᱟᱢ ᱮᱫᱟ, ᱥᱮ ᱨᱟᱱ ᱵᱮᱜᱚᱨ ᱦᱚᱸ ᱚᱱᱮ ᱡᱮ ᱡᱟᱦᱟᱸ ᱨᱳᱜᱽ ᱟᱡᱟᱨ, ᱚᱱᱟ ᱠᱷᱚᱱᱟᱜ ᱭᱳᱜᱟ ᱫᱟᱨᱟᱭ ᱛᱮ ᱵᱮᱥᱚᱜ ᱠᱟᱱᱟᱭ? ᱨᱟᱱ ᱵᱟᱝ ᱡᱚᱢ ᱠᱟᱛᱮ ᱦᱚᱸ ᱠᱤᱪᱷᱩ ᱠᱤᱪᱷᱩ ᱨᱳᱜᱽ ᱟᱡᱟᱨ ᱢᱮᱱᱟᱜᱼᱟ, ᱡᱟᱦᱟᱸ ᱠᱚ ᱠᱤᱱᱛᱩ ᱭᱳᱜᱟ ᱠᱚᱨᱟᱣ ᱛᱟᱞᱟᱛᱮ ᱵᱮᱥ ᱜᱟᱱᱚᱜᱼᱟ᱾ ᱦᱟᱭ ᱯᱨᱮᱥᱟᱨ ᱨᱮᱫᱚ ᱭᱳᱜᱟ ᱡᱩᱫᱤ ᱠᱚᱨᱟᱣ ᱦᱩᱭᱩᱜᱼᱟ, ᱢᱟᱱᱮ ᱭᱳᱜᱟ ᱨᱮᱱᱟᱜ ᱢᱤᱫᱴᱟᱝ ᱯᱟᱨᱴ ᱡᱟᱦᱟᱸ ᱟᱥᱚᱱ, ᱯᱨᱟᱱᱟᱭᱟᱢ, ᱫᱷᱮᱭᱟᱱ, ᱱᱚᱣᱟ ᱠᱚ ᱡᱩᱫᱤ ᱠᱚᱨᱟᱣ ᱦᱩᱭᱩᱜᱼᱟ ᱴᱷᱤᱠ ᱢᱚᱛᱚ, ᱩᱱᱤ ᱠᱤᱱᱛᱩ ᱢᱚᱴᱟᱢᱩᱴᱤ 4 ᱪᱟᱸᱫᱚ ᱛᱮ ᱠᱤᱱᱛᱩ ᱢᱤᱫᱴᱟᱝ ᱱᱚᱨᱢᱟᱞ ᱯᱨᱮᱥᱟᱨ ᱨᱮ ᱦᱮᱡ ᱫᱟᱲᱮᱭᱟᱜ ᱛᱟᱭᱟ᱾ ᱦᱮᱸ, ᱟᱫᱚ ᱚᱱᱟ ᱥᱚᱢᱚᱭ ᱫᱚ ᱪᱮᱫ ᱪᱮᱫ ᱟᱥᱚᱱ ᱠᱚᱨᱟᱣ ᱦᱩᱭᱩᱜᱼᱟ? ᱡᱮᱢᱚᱱ ᱭᱳᱜᱟ ᱨᱮ ᱦᱟᱭ ᱯᱨᱮᱥᱟᱨ ᱡᱩᱫᱤ ᱛᱟᱦᱮᱱ ᱛᱟᱭᱟ, ᱩᱱᱤ ᱠᱤᱱᱛᱩ ᱠᱤᱪᱷᱩ ᱠᱤᱪᱷᱩ ᱯᱨᱤᱠᱚᱥᱚᱱ ᱢᱟᱱᱟᱣ ᱦᱩᱭᱩᱜᱼᱟ᱾ ᱡᱮᱨᱚᱠᱚᱢ ᱵᱚᱦᱚᱜ ᱞᱟᱦᱟ ᱥᱮᱫ ᱡᱷᱩᱠᱟᱹᱣ ᱠᱟᱛᱮ ᱠᱤᱱᱛᱩ ᱪᱮᱫ ᱦᱚᱸ ᱟᱥᱚᱱ ᱫᱚ ᱵᱟᱝ ᱠᱚᱨᱟᱣ᱾ ᱟᱨ ᱚᱱᱟ ᱥᱟᱶᱛᱮ ᱯᱨᱟᱱᱟᱭᱟᱢ, ᱢᱮᱰᱤᱴᱮᱥᱚᱱ, ᱵᱨᱤᱫᱤᱝ ᱮᱠᱥᱟᱨᱥᱟᱭᱤᱡᱽ᱾ ᱯᱨᱟᱱᱟᱭᱟᱢ ᱨᱮᱫᱚ ᱥᱤᱛᱚᱞᱤ ᱯᱨᱟᱱᱟᱭᱟᱢ, ᱪᱚᱱᱫᱨᱚᱵᱷᱮᱫ ᱯᱨᱟᱱᱟᱭᱟᱢ, ᱱᱟᱲᱤ ᱥᱳᱫᱷᱚᱱ ᱯᱨᱟᱱᱟᱭᱟᱢ, ᱦᱮᱸ, ᱚᱱᱟ ᱠᱚᱨᱟᱣ ᱠᱟᱛᱮ ᱠᱤᱱᱛᱩ ᱦᱟᱭ ᱯᱨᱮᱥᱟᱨ ᱫᱚ ᱮᱠᱫᱚᱢ ᱠᱚᱱᱴᱨᱳᱞ ᱨᱮ, ᱱᱚᱨᱢᱟᱞ ᱨᱮ ᱦᱮᱡ ᱫᱟᱲᱮᱭᱟᱜᱼᱟ᱾ ᱯᱚᱨᱮ ᱡᱮᱨᱚᱠᱚᱢ PCOD, PCOD ᱫᱚ ᱦᱚᱨᱢᱳᱱᱟᱞ ᱤᱢᱵᱮᱞᱮᱱᱥ ᱞᱮᱠᱟᱛᱮ ᱦᱩᱭᱩᱜᱼᱟ ᱛᱚ, ᱢᱟᱱᱮ ᱯᱚᱞᱤᱥᱤᱥᱴᱤᱠ ᱳᱵᱷᱟᱨᱤᱭᱟᱱ ᱥᱤᱱᱰᱨᱳᱢ᱾ ᱛᱚ ᱦᱚᱨᱢᱳᱱᱟᱞ ᱪᱮᱧᱡᱽ ᱦᱚᱸ ᱠᱤᱱᱛᱩ ᱵᱮᱥᱤᱨ ᱵᱷᱟᱜᱽ ᱥᱚᱢᱚᱭ ᱟᱵᱚᱣᱟᱜ ᱪᱮᱫ ᱞᱮᱠᱟ ᱟᱵᱚ ᱥᱮᱛᱟᱜ ᱠᱷᱚᱱ ᱟᱹᱭᱩᱵ ᱫᱷᱟᱹᱨᱤᱡ ᱟᱵᱚ ᱪᱮᱫ ᱞᱮᱠᱟ ᱵᱚᱱ ᱪᱟᱞᱟᱜ ᱠᱟᱱᱟ, ᱚᱠᱚᱭ, ᱦᱮᱸ, ᱪᱮᱫ ᱠᱚᱵᱚᱱ ᱠᱟᱹᱢᱤᱭᱮᱫᱟ, ᱪᱮᱫ ᱠᱚᱵᱚᱱ ᱩᱭᱦᱟᱹᱨ ᱫᱟ, ᱮᱵᱚᱝ ᱚᱠᱟ ᱛᱤᱱᱟᱹᱜ ᱜᱷᱟᱹᱲᱤ ᱵᱚᱱ ᱟᱵᱚ ᱡᱟᱹᱯᱤᱫ ᱫᱟᱵᱚᱱ, ᱟᱵᱚ ᱵᱚᱰᱤ ᱢᱟᱭᱤᱱᱰ ᱪᱮᱫ ᱞᱮᱠᱟ ᱨᱮᱥᱴ ᱧᱟᱢ ᱫᱟᱭ, ᱚᱱᱟ ᱪᱮᱛᱟᱱ ᱨᱮ ᱠᱤᱱᱛᱩ ᱚᱱᱟ ᱦᱚᱨᱢᱳᱱᱟᱞ ᱡᱟᱦᱟᱸ ᱥᱤᱠᱨᱮᱥᱚᱱ ᱦᱩᱭᱩᱜᱼᱟ, ᱚᱱᱟ ᱰᱤᱯᱮᱱᱰ ᱟᱭ᱾ ᱟᱫᱚ ᱡᱚᱠᱷᱚᱱ ᱜᱮ ᱟᱵᱚᱣᱟᱜ ᱞᱟᱭᱤᱯᱷ ᱥᱴᱟᱭᱤᱞ ᱡᱟᱦᱟᱸ, ᱚᱱᱟ ᱡᱚᱠᱷᱚᱱ ᱜᱮ ᱠᱟᱹᱴᱤᱡ ᱰᱤᱥᱵᱮᱞᱮᱱᱥ ᱦᱩᱭᱩᱜ ᱠᱟᱱᱟ ᱵᱟ ᱤᱢᱵᱮᱞᱮᱱᱥ ᱦᱩᱭᱩᱜ ᱠᱟᱱᱟ, ᱚᱱᱟ ᱤᱢᱵᱮᱞᱮᱱᱥ ᱛᱟᱞᱟᱛᱮ ᱟᱵᱚ ᱚᱱᱟ ᱦᱚᱨᱢᱳᱱᱟᱞ ᱥᱤᱠᱨᱮᱥᱚᱱ ᱫᱚ ᱯᱨᱚᱯᱟᱨᱞᱤ ᱵᱟᱝ ᱦᱩᱭᱩᱜᱼᱟ, ᱮᱵᱚᱝ ᱯᱨᱚᱯᱟᱨᱞᱤ ᱡᱚᱠᱷᱚᱱ ᱜᱮ ᱵᱟᱝ ᱦᱩᱭᱩᱜᱼᱟ, ᱛᱚᱠᱷᱚᱱ ᱜᱮ PCOD ᱨᱮᱱᱟᱜ ᱢᱤᱫᱴᱟᱝ ᱚᱥᱩᱵᱤᱫᱷᱟ, ᱡᱟᱦᱟᱸ ᱫᱚ ᱢᱮᱱᱥᱴᱨᱩᱭᱮᱥᱚᱱ ᱥᱚᱢᱚᱭ, ᱢᱟᱱᱮ ᱢᱟᱥᱤᱠ ᱥᱚᱢᱚᱭ ᱵᱤᱵᱷᱤᱱᱱᱚ ᱨᱚᱠᱚᱢ ᱚᱥᱩᱵᱤᱫᱷᱟ ᱦᱩᱭ ᱫᱟᱲᱮᱭᱟᱜᱼᱟ, ᱡᱮᱢᱚᱱ ᱢᱟᱥᱤᱠ ᱥᱚᱢᱚᱭ ᱨᱮ ᱵᱟᱝ ᱦᱩᱭᱩᱜᱼᱟ, ᱵᱟ ᱚᱱᱮᱠ ᱥᱚᱢᱚᱭ ᱚᱱᱟ ᱵᱚᱱᱫᱚᱜᱼᱟ, ᱟᱵᱟᱨ 6 ᱢᱟᱥ ᱨᱮ ᱦᱚᱭᱛᱳ ᱢᱤᱫ ᱫᱷᱟᱣ ᱦᱩᱭᱩᱜ ᱠᱟᱱᱟ, ᱦᱮᱸ, ᱟᱵᱟᱨ ᱦᱩᱭᱩᱜ ᱠᱟᱱᱟ ᱤᱨᱮᱜᱩᱞᱟᱨ ᱦᱩᱭᱩᱜ ᱠᱟᱱᱟ ᱯᱤᱨᱤᱭᱚᱰᱥ, ᱦᱮᱸ, ᱚᱱᱟ ᱥᱟᱶᱛᱮ ᱟᱵᱟᱨ ᱮᱠᱥᱮᱥᱤᱵᱷ ᱦᱩᱭᱩᱜ ᱠᱟᱱᱟ, ᱫᱚᱢᱮ ᱯᱤᱨᱤᱭᱚᱰ ᱦᱩᱭᱩᱜ ᱠᱟᱱᱟ, ᱟᱵᱟᱨ ᱦᱚᱭᱛᱳ ᱫᱚᱢᱮ ᱢᱤᱫ ᱪᱟᱸᱫᱳ ᱨᱮ ᱵᱟᱨ ᱫᱷᱟᱣ ᱦᱩᱭᱩᱜ ᱠᱟᱱᱟ᱾ ᱱᱚᱣᱟ ᱦᱚᱨᱢᱳᱱᱟᱞ ᱤᱢᱵᱮᱞᱮᱱᱥ ᱞᱟᱹᱜᱤᱫ ᱛᱮᱜᱮ ᱱᱚᱣᱟ ᱠᱚ ᱦᱩᱭᱩᱜᱼᱟ᱾ ᱟᱫᱚ ᱱᱚᱣᱟ ᱦᱚᱨᱢᱳᱱᱟᱞ ᱤᱢᱵᱮᱞᱮᱱᱥ ᱠᱤᱱᱛᱩ ᱵᱤᱵᱷᱤᱱᱱᱚ ᱨᱚᱠᱚᱢ ᱟᱥᱚᱱ, ᱯᱨᱟᱱᱟᱭᱟᱢ, ᱢᱮᱰᱤᱴᱮᱥᱚᱱ, ᱱᱚᱣᱟ ᱛᱟᱞᱟᱛᱮ ᱵᱮᱥ ᱜᱟᱱᱚᱜᱼᱟ᱾ ᱠᱤᱱᱛᱩ ᱡᱟᱦᱟᱸᱴᱟᱜ ᱠᱟᱛᱷᱟ, PCOD ᱠᱤᱱᱛᱩ ᱮᱠᱫᱚᱢ ᱡᱮ ᱪᱟᱵᱟᱜᱼᱟ ᱚᱱᱟ ᱫᱚ ᱵᱟᱝ᱾ ᱡᱩᱫᱤ ᱟᱵᱚ ᱥᱚᱢᱚᱭ ᱢᱚᱛᱚ ᱡᱳᱜᱟᱥᱚᱱ ᱡᱩᱫᱤ ᱵᱟᱵᱚ ᱠᱚᱨᱟᱣᱟ, ᱮᱵᱚᱝ ᱡᱟᱹᱯᱤᱫ ᱫᱚ ᱫᱚᱢᱮ ᱤᱢᱯᱚᱨᱴᱮᱱᱴ ᱢᱤᱫᱴᱟᱝ ᱫᱤᱠ ᱠᱟᱱᱟ, PCOD ᱡᱩᱫᱤ ᱛᱟᱦᱮᱱ ᱛᱟᱭᱟ ᱡᱟᱦᱟᱸᱭᱟᱜ, ᱡᱟᱹᱯᱤᱫ ᱠᱤᱱᱛᱩ ᱩᱱᱤ ᱢᱚᱴᱟᱢᱩᱴᱤ 6 ᱠᱷᱚᱱ 7 ᱜᱷᱚᱱᱴᱟ ᱡᱟᱹᱯᱤᱫ ᱫᱚ ᱞᱟᱹᱠᱛᱤ ᱜᱮᱛᱟᱭᱟ᱾ ᱡᱩᱫᱤ ᱚᱱᱟ ᱨᱮ ᱠᱟᱹᱴᱤᱡ ᱜᱷᱟᱴᱛᱤ ᱦᱩᱭᱩᱜ ᱛᱟᱭᱟ, ᱦᱮᱸ, ᱛᱟᱦᱚᱞᱮᱣ ᱠᱤᱱᱛᱩ ᱦᱚᱨᱢᱳᱱᱟᱞ ᱤᱢᱵᱮᱞᱮᱱᱥ ᱧᱮᱞ ᱧᱟᱢᱚᱜᱼᱟ᱾ ᱟᱹᱰᱤ ᱨᱚᱠᱚᱢ ᱡᱳᱜᱟᱥᱚᱱ ᱜᱮ ᱠᱟᱹᱢᱤ ᱨᱮ ᱮᱢᱟᱭ, ᱡᱮᱢᱚᱱ ᱥᱮᱛᱩ ᱵᱚᱱᱫᱷᱟᱥᱚᱱ, ᱛᱟᱨᱯᱚᱨᱮ ᱵᱚᱫᱽᱫᱷᱚ ᱠᱳᱱᱟᱥᱚᱱ, ᱚᱛᱷᱚᱵᱟ ᱛᱤᱛᱞᱤ ᱟᱥᱚᱱ, ᱦᱮᱸ, ᱵᱷᱩᱡᱚᱝᱜᱟᱥᱚᱱ, ᱫᱷᱚᱱᱩᱨᱟᱥᱚᱱ, ᱢᱚᱛᱥᱟᱥᱚᱱ, ᱱᱟᱲᱤ ᱥᱳᱫᱷᱚᱱ ᱯᱨᱟᱱᱟᱭᱟᱢ, ᱛᱟᱨᱯᱚᱨᱮ ᱥᱚᱴᱷᱚ ᱠᱨᱤᱭᱟ ᱨᱮ ᱠᱚᱯᱟᱞᱵᱷᱟᱛᱤ, ᱱᱚᱣᱟ ᱠᱚ ᱠᱤᱱᱛᱩ PCOD management ᱛᱮ ᱵᱮᱥ ᱫᱚ ᱵᱟᱹᱧ ᱞᱟᱹᱭᱟ, ᱡᱩᱫᱤ ᱟᱵᱟᱨ ᱱᱚᱣᱟ ᱫᱚ ᱡᱩᱫᱤ ᱰᱤᱥᱠᱚᱱᱴᱤᱱᱤᱭᱩ ᱦᱩᱭᱩᱜᱼᱟ, ᱡᱩᱫᱤ ᱴᱷᱤᱠ ᱴᱷᱟᱠ ᱱᱤᱭᱩᱴᱨᱤᱥᱚᱱ ᱦᱚᱸ ᱴᱷᱤᱠ ᱴᱷᱟᱠ ᱵᱟᱭ ᱧᱟᱢᱟ ᱯᱨᱚᱯᱟᱨ, ᱛᱟᱦᱚᱞᱮ ᱠᱤᱱᱛᱩ ᱚᱱᱟ ᱫᱚ ᱟᱨᱦᱚᱸ ᱧᱮᱞ ᱧᱟᱢᱚᱜ ᱛᱟᱭᱟ, ᱟᱨᱦᱚᱸ ᱚᱥᱩᱵᱤᱫᱷᱟ ᱠᱚ, ᱦᱮᱸ, ᱮᱵᱰᱳᱢᱤᱱᱟᱞ ᱠᱨᱮᱢᱯ ᱠᱚ ᱦᱩᱭᱩᱜ ᱛᱟᱭᱟ, ᱦᱮᱸ, ᱯᱤᱨᱤᱭᱚᱰ ᱥᱚᱢᱚᱭ ᱨᱮ ᱵᱟᱝ ᱦᱩᱭᱩᱜᱼᱟ, ᱱᱚᱣᱟ ᱠᱚ ᱚᱥᱩᱵᱤᱫᱷᱟ ᱠᱚ ᱧᱮᱞ ᱧᱟᱢᱚᱜ ᱛᱟᱭᱟ, ᱥᱤᱥᱴ ᱠᱚ ᱵᱟᱹᱲᱛᱤᱜ ᱛᱟᱭᱟ, ᱳᱵᱷᱟᱨᱤ ᱨᱮᱱᱟᱜ ᱥᱟᱭᱤᱡᱽ ᱠᱚ ᱵᱟᱹᱲᱛᱤᱜ ᱛᱟᱭᱟ, ᱚᱱᱟ ᱠᱚ ᱦᱩᱭᱩᱜᱼᱟ᱾ ᱚᱛᱚᱭᱮᱵ ᱤᱧ ᱫᱚ ᱡᱟᱦᱟᱸᱴᱟᱜ ᱤᱧ ᱞᱟᱹᱭᱟ ᱡᱮ ᱡᱩᱫᱤ ᱡᱟᱦᱟᱱᱟᱜ ᱨᱳᱜᱽ ᱡᱩᱫᱤ ᱛᱟᱦᱮᱱᱟ, ᱡᱩᱫᱤ ᱚᱱᱟ ᱠᱷᱚᱱ ᱯᱨᱤᱵᱷᱮᱱᱴ ᱞᱟᱹᱜᱤᱫ ᱢᱤᱫᱴᱟᱝ ᱛᱚ ᱟᱥᱚᱱ ᱟᱞᱟᱫᱟ ᱛᱟᱦᱮᱱᱟ, ᱠᱤᱱᱛᱩ ᱠᱤᱭᱳᱨ ᱞᱟᱹᱜᱤᱫ ᱡᱩᱫᱤ ᱨᱳᱜᱽ ᱦᱩᱭ ᱯᱚᱨᱮ ᱪᱤᱠᱟᱹᱛᱮᱵᱚᱱ ᱠᱤᱭᱳᱨᱟ, ᱠᱤᱭᱳᱨ ᱯᱚᱨᱮ ᱦᱚᱸ ᱠᱤᱱᱛᱩ ᱚᱱᱟ ᱫᱚ ᱠᱚᱨᱟᱣ ᱤᱫᱤ ᱦᱩᱭᱩᱜᱼᱟ᱾ ᱦᱮᱸ, ᱠᱚᱨᱟᱣ ᱤᱫᱤ ᱡᱩᱫᱤ ᱵᱟᱝ ᱦᱩᱭᱩᱜᱼᱟ, ᱛᱟᱦᱚᱞᱮ ᱠᱤᱱᱛᱩ ᱟᱵᱟᱨ ᱚᱱᱟ ᱚᱥᱩᱵᱤᱫᱷᱟ ᱠᱚ ᱦᱚᱭᱛᱚ ᱧᱮᱞ ᱧᱟᱢᱚᱜᱼᱟ᱾ ᱵᱮᱥ, ᱛᱚ ᱦᱟᱢᱟᱞ ᱦᱚᱲᱢᱚ ᱟᱭᱳ ᱦᱚᱲ ᱠᱚᱣᱟᱜ ᱢᱚᱱᱮ ᱡᱤᱣᱤ ᱦᱚᱲᱢᱚ ᱱᱟᱯᱟᱭ ᱛᱟᱦᱮᱱ ᱞᱟᱹᱜᱤᱫ ᱪᱮᱫ ᱞᱮᱠᱟᱱᱟᱜ ᱭᱳᱜᱟ ᱠᱚᱨᱟᱣ ᱫᱟᱲᱮᱭᱟᱜᱼᱟᱭ? ᱦᱟᱢᱟᱞ ᱦᱚᱲᱢᱚ ᱟᱭᱳ ᱦᱚᱲ ᱞᱟᱹᱜᱤᱫ ᱫᱚ ᱩᱱᱤᱭᱟᱜ ᱦᱚᱸ ᱥᱟᱨᱤᱨᱤᱠ ᱢᱟᱱᱚᱥᱤᱠ ᱯᱚᱨᱤᱵᱚᱨᱛᱚᱱ ᱛᱚ ᱦᱤᱡᱩᱜ ᱛᱟᱭᱟ ᱛᱚ᱾ ᱚᱱᱟ ᱥᱚᱢᱚᱭ ᱫᱚ ᱟᱹᱰᱤ ᱨᱚᱠᱚᱢ ᱠᱚᱢᱚᱱ ᱠᱤᱪᱷᱩ ᱚᱥᱩᱵᱤᱫᱷᱟ ᱠᱚ ᱧᱮᱞ ᱧᱟᱢᱚᱜ ᱛᱟᱭᱟ᱾ ᱦᱮᱸ, ᱡᱮᱨᱚᱠᱚᱢ ᱥᱮᱛᱟᱜ ᱵᱮᱲᱟ ᱞᱟᱸᱜᱟ ᱵᱩᱡᱷᱟᱹᱣ, ᱮᱢᱱᱤ ᱥᱟᱨᱟᱫᱤᱱ ᱜᱮ ᱞᱟᱸᱜᱟ ᱵᱩᱡᱷᱟᱹᱣ, ᱥᱟᱦᱮᱫ ᱨᱮᱱᱟᱜ ᱢᱤᱫᱴᱟᱝ ᱚᱥᱩᱵᱤᱫᱷᱟ, ᱡᱟᱸᱜᱟ ᱯᱷᱩᱞᱟᱹᱣ, ᱟᱵᱟᱨ ᱥᱤᱨᱟ ᱨᱮᱱᱟᱜ ᱯᱷᱩᱞᱟᱹᱣ, ᱡᱟᱦᱟᱸ ᱫᱚ ᱵᱷᱮᱨᱤᱠᱳᱡᱽ ᱵᱷᱮᱱᱥ ᱠᱚ ᱞᱟᱹᱭᱫᱟ, ᱰᱟᱸᱰᱟ ᱦᱟᱹᱥᱩ, ᱦᱟᱭ ᱯᱨᱮᱥᱟᱨ, ᱟᱵᱟᱨ ᱚᱠᱟ ᱥᱚᱢᱚᱭ ᱦᱚᱸ ᱴᱚᱠᱥᱤᱢᱤᱭᱟ, ᱵᱟ ᱵᱚᱦᱚᱜ ᱦᱟᱹᱥᱩ, ᱵᱚᱦᱚᱜ ᱟᱹᱪᱩᱨ, ᱛᱟᱨᱯᱚᱨᱮ ᱟᱵᱟᱨ ᱱᱟᱢᱱᱮᱥ, ᱱᱚᱣᱟ ᱠᱚ ᱠᱚᱢᱚᱱ ᱠᱤᱪᱷᱩ ᱚᱥᱩᱵᱤᱫᱷᱟ ᱠᱚ ᱧᱮᱞ ᱧᱟᱢᱚᱜᱼᱟ᱾ ᱠᱚᱢᱚᱱ ᱚᱥᱩᱵᱤᱫᱷᱟ ᱠᱤᱱᱛᱩ ᱭᱳᱜᱟ ᱛᱟᱞᱟᱛᱮ ᱵᱷᱟᱜᱮ ᱛᱟᱦᱮᱱ ᱫᱟᱲᱮᱭᱟᱜᱼᱟ, ᱮᱵᱚᱝ ᱚᱱᱟ ᱥᱟᱶᱛᱮ ᱟᱭᱟᱜ ᱰᱮᱞᱤᱵᱷᱟᱨᱤ ᱞᱟᱹᱜᱤᱫ ᱢᱟᱥᱮᱞᱥ ᱠᱚ ᱥᱴᱨᱚᱝ ᱫᱚᱨᱠᱟᱨ ᱛᱟᱦᱮᱱᱟ, ᱯᱷᱞᱮᱠᱥᱤᱵᱮᱞ ᱫᱚᱨᱠᱟᱨ ᱛᱟᱦᱮᱱᱟ᱾ ᱚᱱᱟ ᱢᱟᱥᱮᱞᱥ ᱠᱚ ᱠᱤᱱᱛᱩ ᱵᱷᱟᱜᱮ ᱴᱷᱤᱠ ᱠᱤᱱᱛᱩ ᱥᱴᱨᱮᱱᱛᱷᱮᱱᱤᱝ ᱦᱩᱭ ᱫᱟᱲᱮᱭᱟᱜᱼᱟ ᱭᱳᱜᱟ ᱛᱟᱞᱟᱛᱮ᱾ ᱮᱵᱚᱝ ᱟᱭᱟᱜ ᱜᱤᱫᱽᱨᱟᱹ ᱡᱚᱠᱷᱚᱱ ᱦᱟᱢᱟᱞ ᱦᱚᱲᱢᱚ ᱟᱭᱳ ᱦᱚᱲᱟᱜ ᱟᱭᱳ ᱠᱩᱠᱷᱤ ᱨᱮ ᱜᱤᱫᱽᱨᱟᱹ ᱥᱟᱞᱟᱜ ᱫᱚ ᱟᱭᱟᱜ ᱢᱚᱱᱮ ᱨᱮᱱᱟᱜ ᱢᱤᱫᱴᱟᱝ ᱵᱚᱱᱰᱤᱝ ᱵᱷᱟᱜᱮ ᱵᱟᱹᱲᱛᱤᱜ ᱛᱟᱭᱟ᱾ ᱟᱫᱚ ᱦᱟᱢᱟᱞ ᱦᱚᱲᱢᱚ ᱟᱭᱳ ᱦᱚᱲ ᱞᱟᱹᱜᱤᱫ ᱡᱟᱦᱟᱸ ᱟᱥᱚᱱ ᱠᱚ ᱢᱮᱱᱟᱜᱼᱟ, ᱚᱱᱟ ᱫᱚ ᱵᱤᱵᱷᱤᱱᱱᱚ ᱥᱴᱮᱡᱽ ᱨᱮ, ᱡᱮᱢᱚᱱ, ᱦᱮᱸ, ᱯᱨᱚᱛᱷᱚᱢ 3 ᱪᱟᱸᱫᱚ ᱠᱤᱱᱛᱩ ᱡᱟᱦᱟᱸ ᱟᱥᱚᱱ ᱠᱚ ᱠᱚᱨᱟᱣ ᱦᱩᱭᱩᱜᱼᱟ, ᱚᱱᱟ ᱠᱚᱫᱚ ᱦᱩᱭᱩᱜ ᱠᱟᱱᱟ ᱡᱮᱨᱚᱠᱚᱢ ᱛᱟᱲᱟᱥᱚᱱ, ᱵᱨᱤᱠᱠᱷᱟᱥᱚᱱ, ᱚᱱᱟ ᱫᱚ ᱛᱤᱸᱜᱩ ᱠᱟᱛᱮ ᱠᱚᱨᱟᱣ ᱦᱩᱭᱩᱜᱼᱟ᱾ ᱟᱵᱟᱨ ᱫᱩᱲᱩᱵ ᱠᱟᱛᱮ ᱡᱟᱦᱟᱸ ᱠᱚ ᱠᱚᱨᱟᱣ ᱦᱩᱭᱩᱜ ᱠᱟᱱᱟ, ᱚᱱᱟ ᱫᱚ ᱫᱚᱱᱰᱟᱥᱚᱱ, ᱥᱩᱠᱷᱟᱥᱚᱱ᱾ ᱟᱵᱟᱨ ᱜᱤᱛᱤᱡ ᱠᱟᱛᱮ ᱡᱟᱦᱟᱸ ᱠᱚᱨᱟᱣ ᱦᱩᱭᱩᱜ ᱠᱟᱱᱟ, ᱚᱱᱟ ᱫᱚ ᱥᱚᱵᱟᱥᱚᱱ᱾ ᱟᱨ ᱢᱤᱫᱴᱟᱝ ᱡᱤᱱᱤᱥ, ᱱᱚᱣᱟ ᱫᱚ ᱠᱟᱹᱴᱤᱡ ᱵᱷᱟᱜᱮ ᱴᱷᱤᱠ ᱵᱚᱱ ᱵᱩᱡᱷᱟᱹᱣ ᱢᱟ ᱡᱮ ᱯᱨᱚᱛᱷᱚᱢ ᱯᱮ ᱪᱟᱸᱫᱚ ᱯᱚᱨ, ᱢᱟᱱᱮ ᱯᱷᱳᱨᱛᱷ, ᱯᱷᱤᱯᱛᱷ, ᱥᱤᱠᱥᱛᱷ, ᱱᱚᱣᱟ ᱪᱟᱸᱫᱚ ᱠᱚ ᱠᱤᱱᱛᱩ ᱛᱟᱵᱮᱨ ᱠᱟᱛᱮ ᱮᱠᱫᱚᱢ, ᱢᱟᱱᱮ ᱮᱠᱫᱚᱢ ᱞᱟᱡ ᱥᱮᱫ ᱤᱭᱟᱹ ᱠᱟᱛᱮ, ᱯᱨᱮᱥᱟᱨ ᱮᱢ ᱠᱟᱛᱮ ᱫᱚ ᱯᱨᱚᱛᱷᱚᱢᱚᱛᱚ ᱵᱟᱝ ᱜᱤᱛᱤᱡ ᱜᱟᱱᱚᱜᱼᱟ, ᱮᱵᱚᱝ ᱮᱠᱫᱚᱢ ᱜᱮ ᱥᱯᱟᱭᱤᱱ ᱨᱮ ᱯᱨᱮᱥᱟᱨ ᱠᱟᱛᱮ ᱦᱚᱸ ᱠᱤᱱᱛᱩ ᱵᱟᱝ ᱜᱤᱛᱤᱡ ᱜᱟᱱᱚᱜᱼᱟ ᱵᱟ ᱠᱳᱱᱳ ᱨᱚᱠᱚᱢ ᱟᱥᱚᱱ ᱫᱚ ᱵᱟᱝ ᱠᱚᱨᱟᱣ ᱜᱟᱱᱚᱜᱼᱟ᱾ ᱟᱨ ᱥᱩᱠᱠᱷᱚ ᱡᱟᱦᱟᱸ ᱟᱥᱚᱱ ᱠᱚ ᱵᱟ ᱵᱮᱭᱟᱢ ᱠᱚ ᱠᱚᱨᱟᱣ ᱞᱟᱹᱠᱛᱤ ᱜᱮᱭᱟ, ᱚᱱᱟ ᱫᱚ ᱡᱮᱢᱚᱱ ᱦᱚᱴᱚᱜ ᱨᱮᱱᱟᱜ ᱡᱟᱦᱟᱸ ᱥᱩᱠᱠᱷᱚ ᱵᱮᱭᱟᱢ ᱠᱚ ᱞᱟᱹᱭᱫᱟ, ᱦᱮᱸ, ᱭᱳᱜᱤᱠ ᱵᱮᱭᱟᱢ ᱡᱟᱦᱟᱸᱴᱟᱜ, ᱱᱚᱣᱟ ᱫᱚ ᱮᱠᱫᱚᱢ ᱥᱯᱟᱭᱤᱱ ᱫᱚ ᱥᱚᱡᱷᱮ ᱫᱚᱦᱚ ᱠᱟᱛᱮ ᱦᱚᱴᱚᱜ ᱫᱚ ᱞᱟᱦᱟ ᱥᱮᱫ ᱠᱟᱹᱴᱤᱡ ᱡᱷᱩᱠᱟᱹᱣ, ᱟᱵᱟᱨ ᱛᱟᱭᱚᱢ ᱥᱮᱫ ᱠᱟᱹᱴᱤᱡ ᱤᱫᱤ, ᱟᱵᱟᱨ ᱚᱱᱟ ᱫᱚ ᱯᱮ ᱫᱷᱟᱣ ᱠᱟᱛᱮ ᱠᱚᱨᱟᱣ, ᱟᱵᱟᱨ ᱡᱚᱡᱚᱢ ᱛᱤ ᱥᱮᱫ ᱯᱮ ᱫᱷᱟᱣ, ᱟᱵᱟᱨ ᱞᱮᱸᱜᱟ ᱛᱤ ᱥᱮᱫ ᱯᱮ ᱫᱷᱟᱣ ᱱᱚᱣᱟᱴᱟᱜ ᱟᱹᱪᱩᱨ, ᱮᱵᱚᱝ ᱠᱞᱚᱠᱣᱟᱭᱤᱡ, ᱮᱱᱴᱤ ᱠᱞᱚᱠᱣᱟᱭᱤᱡ ᱦᱚᱴᱚᱜ ᱨᱮᱱᱟᱜ ᱢᱤᱫᱴᱟᱝ ᱢᱩᱵᱷᱢᱮᱱᱴ ᱫᱚᱨᱠᱟᱨᱟᱜᱼᱟ᱾ ᱱᱚᱣᱟ ᱫᱚ ᱯᱮ ᱫᱷᱟᱣ ᱠᱟᱛᱮ ᱠᱚᱨᱟᱣ ᱦᱩᱭᱩᱜᱼᱟ᱾ ᱛᱟᱨᱮᱱ ᱨᱮᱱᱟᱜ ᱡᱟᱦᱟᱸ ᱥᱴᱨᱮᱪᱤᱝ ᱠᱚ ᱠᱚᱨᱟᱣ ᱦᱩᱭᱩᱜᱼᱟ, ᱚᱱᱟ ᱫᱚ ᱠᱞᱚᱠᱣᱟᱭᱤᱡ ᱞᱟᱦᱟ ᱥᱮᱫ ᱢᱤᱫ ᱫᱷᱟᱣ, ᱮᱠᱵᱟᱨ ᱢᱤᱫ ᱫᱷᱟᱣ ᱫᱚ ᱮᱱᱴᱤ ᱠᱞᱚᱠᱣᱟᱭᱤᱡ, ᱱᱚᱣᱟ ᱫᱚ ᱯᱮ ᱫᱷᱟᱣ ᱠᱚᱨᱟᱣ ᱦᱩᱭᱩᱜᱼᱟ᱾ ᱜᱚᱱᱴᱷᱮ ᱨᱮᱱᱟᱜ ᱢᱟᱱᱮ ᱵᱷᱤᱛᱤᱨ ᱥᱮᱫ ᱜᱚᱱᱴᱷᱮ ᱠᱟᱹᱴᱤᱡ ᱵᱚᱱ ᱢᱟᱱᱮ ᱴᱟᱱᱟᱣ, ᱟᱵᱟᱨ ᱚᱱᱟ ᱫᱚ ᱠᱟᱹᱴᱤᱡ ᱨᱤᱞᱮᱠᱥᱮᱥᱚᱱ, ᱱᱚᱣᱟ ᱫᱚ ᱯᱟᱸᱪ ᱵᱟᱨ ᱠᱚᱨᱟᱣ ᱦᱩᱭᱩᱜᱼᱟ᱾ ᱦᱚᱸᱜᱼᱚᱭ ᱡᱮ ᱦᱟᱢᱟᱞ ᱦᱚᱲᱢᱚ ᱟᱭᱳ ᱦᱚᱲ ᱠᱚᱣᱟᱜ ᱱᱟᱯᱟᱭ ᱥᱟᱶᱟᱨ ᱞᱟᱹᱜᱤᱫ ᱟᱹᱰᱤ ᱨᱚᱠᱚᱢᱟᱜ ᱠᱟᱛᱷᱟ ᱠᱚ, ᱱᱟᱯᱟᱭ ᱱᱟᱯᱟᱭ ᱠᱟᱛᱷᱟ ᱠᱚᱢ ᱥᱟᱵ ᱨᱟᱠᱟᱵ ᱠᱮᱫᱟ ᱟᱨ ᱵᱤᱵᱷᱤᱱᱱᱚ ᱨᱚᱠᱚᱢ ᱟᱥᱚᱱ ᱨᱮᱱᱟᱜ ᱠᱟᱛᱷᱟ ᱠᱚᱢ ᱞᱟᱹᱭ ᱠᱮᱫᱟ᱾ ᱟᱨ ᱱᱚᱣᱟ ᱠᱚ ᱠᱚᱨᱟᱣ ᱞᱟᱹᱜᱤᱫ ᱛᱮ ᱯᱨᱚᱥᱤᱠᱠᱷᱚᱠ ᱥᱮ ᱴᱤᱪᱟᱨᱟᱜ ᱯᱚᱨᱟᱢᱚᱨᱥ ᱞᱟᱹᱠᱛᱤ ᱫᱚ ᱛᱤᱱᱟᱹᱜ ᱴᱟ? ᱫᱚᱢᱮ ᱜᱮ ᱞᱟᱹᱠᱛᱤ ᱠᱟᱱᱟ᱾ ᱠᱟᱨᱚᱱ ᱱᱚᱣᱟ ᱡᱟᱦᱟᱸ ᱠᱚ ᱚᱥᱩᱵᱤᱫᱷᱟ ᱠᱚ ᱧᱮᱞᱚᱜᱼᱟ ᱢᱤᱫ ᱦᱚᱲ ᱦᱟᱢᱟᱞ ᱦᱚᱲᱢᱚ ᱟᱭᱳ ᱦᱚᱲ ᱠᱚᱣᱟᱜ, ᱱᱚᱣᱟ ᱫᱚ ᱠᱚᱢᱚᱱ ᱠᱤᱪᱷᱩ ᱚᱥᱩᱵᱤᱫᱷᱟ ᱫᱚ ᱩᱱᱤ ᱢᱟᱱᱮ ᱭᱳᱜᱟ ᱠᱚᱨᱟᱣ ᱠᱟᱛᱮ ᱵᱮᱥ ᱛᱟᱦᱮᱱᱟᱭ, ᱠᱤᱱᱛᱩ ᱩᱱᱤᱭᱟᱜ ᱡᱩᱫᱤ ᱠᱳᱱᱳ ᱨᱚᱠᱚᱢ ᱦᱟᱭ ᱨᱤᱥᱠ ᱯᱨᱮᱜᱱᱮᱱᱥᱤ ᱵᱟ ᱢᱤᱥᱠᱮᱨᱮᱡᱽ ᱨᱮᱱᱟᱜ ᱠᱳᱱᱳ ᱡᱩᱫᱤ ᱦᱤᱥᱴᱨᱤ ᱛᱟᱦᱮᱱ ᱛᱟᱭᱟ, ᱞᱟᱦᱟᱛᱮ ᱡᱩᱫᱤ ᱦᱩᱭ ᱠᱟᱱᱟ, ᱵᱟ ᱩᱱᱤᱭᱟᱜ ᱦᱚᱲᱢᱚ ᱜᱮ ᱚᱱᱠᱟ ᱜᱮ, ᱢᱟᱱᱮ ᱢᱤᱫᱴᱟᱝ ᱦᱟᱭ ᱨᱤᱥᱠ ᱯᱨᱮᱜᱱᱮᱱᱥᱤ ᱛᱟᱞᱟᱛᱮ ᱪᱟᱞᱟᱜ ᱠᱟᱱᱟᱭ, ᱵᱟ ᱩᱱᱤᱭᱟᱜ ᱟᱨᱦᱚᱸ ᱮᱴᱟᱜ ᱟᱨᱚ ᱨᱚᱠᱚᱢ ᱚᱥᱩᱵᱤᱫᱷᱟ ᱠᱚ ᱢᱮᱱᱟᱜ ᱛᱟᱭᱟ, ᱵᱟᱝ ᱛᱟᱦᱮᱱ ᱛᱟᱦᱮᱸ ᱞᱮᱱ ᱨᱮᱦᱚᱸ, ᱢᱤᱫ ᱦᱚᱲ ᱠᱤᱱᱛᱩ ᱩᱱᱤ ᱭᱳᱜᱟ ᱛᱷᱮᱨᱟᱯᱤᱥᱴ ᱥᱟᱞᱟᱜ ᱫᱚ ᱨᱚᱯᱚᱲ ᱫᱚ ᱮᱠᱟᱞ ᱜᱮ ᱞᱟᱹᱠᱛᱤ᱾ ᱮᱠᱟᱞ ᱜᱮ ᱞᱟᱹᱠᱛᱤ, ᱮᱵᱚᱝ ᱰᱟᱠᱛᱟᱨ ᱥᱟᱞᱟᱜ ᱦᱚᱸ ᱨᱚᱯᱚᱲ ᱠᱟᱛᱮ ᱭᱳᱜᱟ ᱠᱚᱨᱟᱣ ᱫᱚ ᱞᱟᱹᱠᱛᱤ ᱜᱮᱭᱟ᱾ ᱦᱮᱸ, ᱮᱠᱟᱞ ᱜᱮ ᱰᱟᱠᱛᱟᱨ ᱠᱚ ᱥᱟᱞᱟᱜ ᱥᱚᱞᱟ ᱯᱚᱨᱟᱢᱮᱥ ᱠᱟᱛᱮ ᱜᱮ ᱱᱚᱣᱟ ᱫᱚ ᱮᱦᱚᱵ ᱦᱩᱭᱩᱜᱼᱟ, ᱥᱮ ᱪᱮᱫ? ᱦᱮᱸ, ᱮᱠᱫᱚᱢ ᱜᱮ, ᱱᱚᱣᱟ ᱫᱚ ᱫᱚᱢᱮ ᱜᱮ ᱞᱟᱹᱠᱛᱤ ᱠᱟᱱ ᱜᱮᱭᱟ᱾ ᱟᱪᱪᱷᱟ, ᱦᱚᱸᱜᱼᱚᱭ ᱡᱮ ᱱᱟᱣᱟ ᱜᱤᱫᱽᱨᱟᱹᱭ ᱥᱮᱴᱮᱨᱚᱜ ᱠᱟᱱᱟ ᱫᱷᱟᱹᱨᱛᱤ ᱛᱮ, ᱩᱱᱤ ᱞᱟᱹᱜᱤᱫ ᱛᱮ ᱛᱤᱱᱟᱹᱜ ᱜᱟᱱ ᱵᱮᱥ ᱦᱩᱭᱩᱜ ᱠᱟᱱᱟ? ᱜᱤᱫᱽᱨᱟᱹ ᱨᱮᱱᱟᱜ ᱡᱟᱦᱟᱸ ᱥᱩᱵᱤᱫᱷᱟ ᱧᱟᱢᱟᱭ, ᱟᱭᱳ ᱦᱚᱲ ᱡᱩᱫᱤ ᱭᱳᱜᱟᱥᱚᱱ ᱠᱚᱨᱟᱣᱟᱭ, ᱛᱟᱦᱚᱞᱮ ᱟᱭᱟᱜ ᱵᱞᱟᱰ ᱥᱟᱨᱠᱩᱞᱮᱥᱚᱱ ᱯᱨᱚᱯᱟᱨᱞᱤ ᱦᱩᱭᱩᱜ ᱠᱟᱱ ᱛᱟᱭᱟ ᱦᱚᱲᱢᱚ ᱨᱮ, ᱢᱟᱱᱮ ᱢᱟᱭᱟᱝ ᱯᱨᱚᱯᱟᱨᱞᱤ ᱡᱚᱠᱷᱚᱱ ᱜᱮ ᱥᱟᱨᱠᱩᱞᱮᱴᱚᱜ ᱠᱟᱱ ᱛᱟᱭᱟ ᱵᱚᱰᱤ ᱨᱮ, ᱚᱠᱥᱤᱡᱮᱱ ᱜᱤᱫᱽᱨᱟᱹ ᱵᱷᱟᱜᱮ ᱴᱷᱤᱠ ᱧᱟᱢ ᱫᱟᱭ, ᱢᱟ ᱡᱮᱨᱚᱠᱚᱢ ᱵᱷᱟᱜᱮ ᱴᱷᱤᱠ ᱚᱠᱥᱤᱡᱮᱱ ᱧᱟᱢ ᱫᱟᱭ, ᱜᱤᱫᱽᱨᱟᱹ ᱵᱷᱟᱜᱮ ᱴᱷᱤᱠ ᱚᱠᱥᱤᱡᱮᱱ ᱧᱟᱢ ᱫᱟᱭ, ᱚᱱᱟ ᱥᱟᱶᱛᱮ ᱱᱤᱭᱩᱴᱨᱤᱥᱚᱱ ᱠᱚ, ᱯᱩᱥᱴᱤ ᱠᱚ ᱟᱨ ᱢᱟ ᱦᱚᱸ ᱪᱮᱫ ᱞᱮᱠᱟ ᱵᱷᱟᱜᱮ ᱴᱷᱤᱠ ᱧᱟᱢᱟᱭ, ᱜᱤᱫᱽᱨᱟᱹ ᱦᱚᱸ ᱵᱷᱟᱜᱮ ᱴᱷᱤᱠ ᱧᱟᱢ ᱫᱟᱭ᱾ ᱮᱵᱚᱝ ᱥᱴᱨᱮᱥ ᱡᱮᱦᱮᱛᱩ ᱠᱚᱢᱚᱜ ᱠᱟᱱ ᱛᱟᱭᱟ, ᱜᱤᱫᱽᱨᱟᱹ ᱨᱮᱱᱟᱜ ᱰᱮᱵᱷᱞᱚᱯᱢᱮᱱᱴ, ᱯᱷᱮᱴᱟᱞ ᱨᱮᱱᱟᱜ ᱰᱮᱵᱷᱞᱚᱯᱢᱮᱱᱴ ᱵᱷᱟᱜᱮ ᱴᱷᱤᱠ ᱦᱩᱭᱩᱜ ᱛᱟᱭᱟ᱾ ᱮᱵᱚᱝ ᱢᱟᱱᱮ ᱜᱤᱫᱽᱨᱟᱹ ᱞᱟᱡ ᱵᱷᱤᱛᱤᱨ ᱨᱮ ᱪᱮᱫ ᱞᱮᱠᱟᱭ ᱛᱟᱦᱮᱱᱟ, ᱚᱱᱟ ᱯᱚᱡᱤᱥᱚᱱ ᱪᱮᱫ ᱞᱮᱠᱟ ᱡᱩᱫᱤ ᱴᱷᱤᱠ ᱴᱷᱟᱠ ᱛᱟᱦᱮᱱ ᱛᱟᱭᱟ, ᱛᱟᱦᱚᱞᱮ ᱰᱮᱞᱤᱵᱷᱟᱨᱤ ᱥᱚᱢᱚᱭ ᱦᱚᱸ ᱠᱤᱱᱛᱩ ᱚᱱᱟ ᱜᱤᱫᱽᱨᱟᱹ ᱨᱮᱱᱟᱜ ᱥᱴᱨᱮᱥ ᱦᱚᱸ ᱪᱮᱫ ᱞᱮᱠᱟ ᱠᱚᱢᱚᱜ ᱛᱟᱭᱟ, ᱟᱵᱟᱨ ᱢᱟ ᱦᱟᱜ ᱥᱴᱨᱮᱥ ᱦᱚᱸ ᱠᱚᱢᱚᱜ ᱛᱟᱭᱟ᱾ ᱛᱚ ᱚᱱᱟᱜᱮ ᱟᱭᱳ ᱦᱚᱲ ᱪᱮᱫ ᱞᱮᱠᱟ ᱥᱩᱵᱤᱫᱷᱟᱭ ᱧᱟᱢ ᱮᱫᱟ, ᱚᱱᱟ ᱥᱟᱶ ᱥᱟᱶᱛᱮ ᱜᱤᱫᱽᱨᱟᱹ ᱦᱚᱸ ᱠᱤᱱᱛᱩ ᱰᱮᱵᱷᱞᱚᱯᱢᱮᱱᱴ ᱞᱟᱹᱜᱤᱫ ᱠᱤᱱᱛᱩ ᱵᱷᱟᱜᱮ ᱥᱩᱵᱤᱫᱷᱟᱭ ᱧᱟᱢ ᱮᱫᱟ ᱭᱳᱜᱟᱥᱚᱱ ᱠᱚᱨᱟᱣ ᱛᱟᱞᱟᱛᱮ᱾ ᱵᱮᱥ, ᱟᱹᱰᱤ ᱱᱟᱯᱟᱭ᱾ ᱢᱤᱫ ᱠᱟᱛᱷᱟ ᱛᱮ ᱢᱮᱛᱟ ᱞᱮᱢ, ᱭᱳᱜᱟ ᱫᱤᱱᱟᱹᱢᱟᱱ ᱨᱮᱱᱟᱜ ᱚᱠᱟ ᱚᱠᱛᱚ ᱨᱮ ᱠᱚᱨᱟᱣ ᱞᱮᱠᱷᱟᱱ ᱵᱷᱟᱜᱮᱭᱟ ᱟᱨ ᱪᱮᱫ ᱞᱮᱠᱟᱱ ᱚᱵᱚᱥᱛᱟ ᱨᱮ ᱠᱚᱨᱟᱣ ᱜᱟᱱᱚᱜᱼᱟ, ᱪᱮᱫ ᱞᱮᱠᱟ ᱨᱮ ᱵᱟᱝ? ᱟᱨ ᱭᱳᱜᱟ ᱠᱚᱨᱟᱣ ᱨᱮᱱᱟᱜ ᱥᱚᱵᱪᱮᱭᱮ ᱵᱷᱟᱜᱮ ᱴᱟᱭᱤᱢ ᱫᱚ ᱦᱩᱭᱩᱜ ᱠᱟᱱᱟ ᱥᱮᱛᱟᱜ ᱵᱮᱲᱟ ᱠᱚᱨᱟᱣ ᱟᱨ ᱢᱟᱡᱟᱱ ᱵᱮᱲᱟ᱾ ᱢᱟᱡᱟᱱ ᱵᱮᱲᱟ ᱮᱠᱫᱚᱢ 5ᱴᱟ 6ᱴᱟ ᱥᱮᱫ, ᱱᱚᱣᱟ ᱢᱤᱫᱴᱟᱝ ᱴᱟᱭᱤᱢ ᱵᱷᱟᱜᱮ ᱴᱟᱭᱤᱢ, ᱢᱟᱱᱮ ᱵᱮᱲᱟ ᱨᱟᱠᱟᱵ 2 ᱜᱷᱚᱱᱴᱟ ᱯᱚᱨᱮ ᱫᱷᱟᱹᱵᱤᱡ ᱠᱚᱨᱟᱣ ᱵᱷᱟᱜᱮᱜᱼᱟ, ᱮᱵᱚᱝ ᱵᱮᱲᱟ ᱰᱩᱵᱩᱡ ᱨᱮᱱᱟᱜ 2 ᱜᱷᱚᱱᱴᱟ ᱞᱟᱦᱟ ᱫᱷᱟᱹᱵᱤᱡ ᱠᱚᱨᱟᱣ ᱜᱟᱱᱚᱜᱼᱟ᱾ ᱦᱮᱸ, ᱟᱨ ᱚᱱᱟ ᱥᱟᱶᱛᱮ ᱮᱠᱫᱚᱢ ᱡᱟᱦᱟᱸᱭ ᱠᱚ ᱦᱟᱢᱟᱞ ᱦᱚᱲᱢᱚ ᱟᱭᱳ ᱫᱚ ᱠᱟᱹᱴᱤᱡ ᱡᱚᱢ ᱠᱟᱛᱮ, ᱢᱟᱱᱮ ᱦᱚᱭᱛᱳ ᱯᱷᱨᱩᱴ ᱡᱩᱥ ᱵᱟ ᱠᱳᱱᱳ ᱵᱷᱮᱡᱤᱴᱮᱵᱚᱞ ᱡᱩᱥ ᱧᱩ ᱠᱟᱛᱮ ᱦᱚᱭᱛᱳ ᱠᱚᱨᱟᱣ ᱫᱟᱭ, ᱵᱟ ᱠᱟᱹᱴᱤᱡ ᱠᱤᱪᱷᱩ ᱵᱨᱮᱠᱯᱷᱟᱥᱴ ᱠᱚᱨᱟᱣ ᱠᱟᱛᱮ ᱠᱚᱨᱟᱣ ᱫᱟᱭ, ᱦᱮᱸ, ᱚᱱᱟ ᱞᱟᱹᱠᱛᱤ ᱠᱟᱱ ᱜᱮᱭᱟ᱾ ᱠᱤᱱᱛᱩ ᱮᱴᱟᱜ ᱦᱚᱲ ᱡᱚᱠᱷᱚᱱ ᱵᱚᱱ ᱠᱚᱨᱟᱣ ᱫᱟ, ᱛᱚᱠᱷᱚᱱ ᱠᱤᱱᱛᱩ ᱮᱠᱷᱮᱱ ᱞᱟᱡ ᱛᱮᱜᱮ ᱠᱚᱨᱟᱣ ᱞᱟᱹᱠᱛᱤ ᱠᱟᱱᱟ᱾ ᱥᱩᱨ ᱫᱤᱱ ᱨᱮ ᱥᱮᱴᱮᱨᱚᱜ ᱠᱟᱱᱟ 21 ᱡᱩᱱ, ᱭᱳᱜᱟ ᱰᱮ᱾ ᱱᱚᱣᱟ ᱵᱟᱵᱚᱛ ᱛᱮ ᱪᱮᱸᱜᱷᱟᱣᱱᱟ ᱞᱟᱹᱜᱤᱫ ᱜᱮ ᱛᱮᱦᱮᱧᱟᱜ ᱜᱟᱞᱢᱟᱨᱟᱣ ᱫᱚ᱾ ᱢᱟ ᱮᱱᱠᱷᱟᱱ ᱢᱟᱱᱚᱛᱤᱭᱟᱹ ᱥᱚᱞᱢᱟ ᱥᱚᱨᱮᱱ, ᱥᱟᱱᱛᱟᱲᱤ ᱟᱠᱷᱲᱟ ᱨᱮ ᱦᱮᱡ ᱠᱟᱛᱮ ᱟᱹᱰᱤ ᱱᱟᱯᱟᱭ ᱥᱟᱸᱫᱮᱥ ᱠᱚᱢ ᱪᱟᱞᱟᱫ ᱞᱮᱭᱟ᱾ ᱢᱟ ᱮᱱᱠᱷᱟᱱ ᱜᱟᱞᱢᱟᱨᱟᱣ ᱫᱚ ᱱᱚᱰᱮ ᱜᱮ ᱛᱷᱩᱠᱩᱢ ᱦᱩᱭᱩᱜ ᱠᱟᱱᱟ᱾ ᱟᱭᱢᱟ ᱟᱭᱢᱟ ᱥᱟᱨᱦᱟᱣ ᱥᱟᱶᱛᱮ ᱡᱚᱦᱟᱨ᱾ ᱟᱹᱰᱤ ᱟᱹᱰᱤ ᱥᱟᱨᱦᱟᱣ, ᱡᱚᱦᱟᱨ᱾ ᱭᱳᱜᱟ ᱮᱱᱰ ᱳᱢᱮᱱ ᱦᱮᱞᱛᱷ ᱵᱟᱵᱚᱫ ᱛᱮ ᱥᱚᱞᱢᱟ ᱥᱚᱨᱮᱱ ᱥᱟᱶ ᱠᱩᱠᱞᱤ ᱨᱚᱯᱚᱲ ᱯᱮ ᱟᱸᱡᱚᱢ ᱠᱮᱫ ᱛᱟᱵᱚᱱᱟ᱾ ᱠᱩᱠᱞᱤ ᱨᱮᱫᱚ ᱛᱟᱦᱮᱸ ᱠᱟᱱᱟ ᱟᱞᱞᱟᱫᱤ ᱢᱩᱨᱢᱩ᱾ ᱱᱤᱛᱚᱜ ᱜᱟᱯᱟᱱᱟᱜ ᱟᱠᱷᱲᱟ ᱠᱟᱹᱢᱤ ᱦᱚᱨᱟᱧ ᱟᱸᱡᱚᱢ ᱟᱯᱮ ᱜᱮ᱾ ᱜᱟᱯᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱠᱚᱨᱚᱱ ᱦᱮᱢᱵᱨᱚᱢᱟᱜ ᱥᱟᱶᱛᱮᱱ ᱠᱚᱣᱟᱜ ᱥᱮᱨᱮᱧ, ᱪᱩᱲᱟᱢᱚᱱᱤ ᱢᱩᱨᱢᱩᱣᱟᱜ ᱥᱟᱶᱛᱮᱱ ᱠᱚᱣᱟᱜ ᱥᱮᱨᱮᱧ ᱟᱨ ᱟᱸᱡᱚᱢᱚᱜᱼᱟ ᱠᱟᱹᱱᱩᱨᱟᱢ ᱥᱚᱨᱮᱱᱟᱜ ᱥᱮᱨᱮᱧ᱾ ᱤᱱᱟᱹ ᱵᱮᱜᱚᱨ ᱟᱸᱡᱚᱢᱚᱜᱼᱟ ᱢᱮᱠ ᱤᱱ ᱤᱱᱰᱤᱭᱟ ᱵᱟᱵᱚᱫ ᱛᱮ ᱛᱷᱩᱛᱤ, ᱛᱷᱩᱛᱤᱭᱟᱭ ᱜᱩᱨᱩᱯᱚᱫᱚ ᱥᱚᱨᱮᱱ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫᱟ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾